ᱤᱥᱟᱹᱭ ᱦᱚᱲ ᱵᱟᱝ, ᱥᱟᱹᱦᱤ ᱜᱟᱞᱟᱛ ᱵᱟᱠᱚ ᱧᱮᱞ ᱴᱷᱤᱠ ᱮᱫᱟ᱾ ᱭᱟᱱᱤ ᱠᱤ ᱵᱩᱫᱽᱫᱷᱤ ᱵᱟᱹᱱᱩᱜ ᱛᱟᱠᱚᱣᱟ ᱩᱱᱠᱩᱣᱟᱜ᱾ ᱯᱟᱲᱦᱟᱣ ᱞᱤᱠᱷᱟᱹᱣ ᱢᱟ ᱵᱟᱹᱲᱦᱤᱭᱟᱹ ᱠᱚ ᱯᱟᱲᱦᱟᱣ ᱞᱤᱠᱷᱟᱹᱣ ᱠᱚᱣᱟ, ᱞᱮᱠᱤᱱ ᱵᱩᱫᱽᱫᱷᱤ ᱠᱚᱢ ᱜᱮᱛᱟ ᱠᱚᱣᱟ᱾ ᱪᱮᱫᱟᱜ ᱱᱤᱭᱟᱹ ᱠᱟᱛᱷᱟᱧ ᱢᱮᱱᱫᱟ? ᱪᱮᱫᱟᱜ ᱢᱤᱫᱴᱮᱱ ᱠᱚᱲᱟ, ᱵᱚᱭᱦᱟ, ᱤᱥᱟᱹᱭ ᱵᱚᱭᱦᱟᱭ ᱯᱷᱳᱱ ᱟᱹᱫᱤᱧᱟ ᱟᱥᱟᱢ ᱠᱷᱚᱡ᱾ ᱩᱱᱤᱭᱟᱜ ᱡᱚ ᱨᱚᱲ ᱠᱟᱱ ᱛᱟᱭᱟ, ᱩᱱᱤᱭᱟᱜ ᱵᱤᱪᱟᱹᱨ ᱠᱟᱱ ᱛᱟᱭᱟ, ᱥᱮ ᱤᱧᱟᱹᱜ ᱵᱤᱪᱟᱹᱨ ᱠᱟᱱ ᱛᱤᱧᱟᱹ, ᱢᱤᱫᱴᱮᱱ ᱚᱱᱟ ᱨᱮᱠᱚᱨᱰᱤᱝ ᱢᱮᱱᱟᱜᱼᱟ, ᱟᱸᱡᱚᱢ ᱯᱮ᱾ ᱚᱠᱚᱭᱟᱜ ᱥᱟᱹᱦᱤ ᱜᱩᱱᱟᱹᱱ ᱦᱮᱱᱟᱜᱼᱟ, ᱚᱠᱚᱭᱟᱜ ᱵᱟᱹᱲᱤᱡ ᱜᱩᱱᱟᱹᱱ ᱢᱮᱱᱟᱜ ᱛᱟᱭᱟ, ᱚᱠᱚᱭ ᱵᱮᱵᱩᱡᱷᱟᱹᱣ ᱜᱩᱱᱟᱹᱱ ᱢᱮᱱᱟᱜ ᱛᱟᱭᱟ, ᱱᱤᱭᱟᱹ ᱵᱷᱤᱰᱤᱭᱳ ᱨᱮ ᱧᱮᱞ ᱯᱮ ᱥᱮ ᱱᱤᱭᱟᱹ ᱨᱮᱠᱚᱨᱰᱤᱝ ᱟᱸᱡᱚᱢ ᱯᱮ᱾ ᱱᱤᱭᱟᱹ ᱫᱚ ᱟᱞᱚᱯᱮ ᱧᱮᱞᱟ, ᱟᱸᱡᱚᱢ ᱯᱮ, ᱟᱸᱡᱚᱢ ᱠᱟᱛᱮ ᱵᱩᱡᱷᱟᱹᱣ ᱛᱟᱵᱚᱱ ᱯᱮ ᱥᱟᱹᱦᱤ ᱟᱨ ᱜᱟᱞᱟᱛ᱾ ᱤᱧ ᱴᱷᱮᱱ ᱢᱤᱫᱴᱮᱱ ᱩᱱᱤ ᱤᱥᱟᱹᱭ ᱵᱚᱭᱦᱟ ᱤᱧ ᱴᱷᱮᱱ ᱮ ᱥᱟᱣᱟᱞ ᱫᱤᱧ ᱛᱟᱦᱮᱸᱜᱼᱟ ᱫᱷᱚᱨᱚᱢ ᱵᱟᱨᱮᱛᱮ, ᱦᱟᱱᱟ ᱫᱷᱚᱨᱚᱢ ᱱᱤᱭᱟᱹ ᱫᱷᱚᱨᱚᱢ᱾ ᱟᱫᱚ ᱪᱮᱫ ᱞᱮᱠᱟᱭ ᱜᱟᱞᱢᱟᱨᱟᱣ ᱠᱟᱫᱟ ᱚᱱᱟ ᱵᱤᱪ ᱨᱮ, ᱟᱸᱡᱚᱢ ᱯᱮ ᱟᱨ ᱵᱩᱡᱷᱟᱹᱣ ᱯᱮ᱾ ᱥᱮᱱᱟᱜ ᱤᱥᱟᱹᱭ ᱵᱚᱭᱦᱟ ᱫᱚ ᱵᱚᱞᱮ ᱵᱩᱫᱽᱫᱷᱤ ᱜᱮ ᱵᱟᱹᱱᱩᱜᱼᱟ ᱥᱮ ᱯᱟᱲᱦᱟᱣ ᱞᱤᱠᱷᱟᱹᱣ ᱠᱟᱛᱮ ᱵᱮᱜᱮᱭᱟᱱ ᱜᱮ ᱢᱮᱱᱟᱜ ᱠᱚᱣᱟ᱾ ᱦᱮᱸ, ᱤᱱᱟᱹ ᱤᱭᱟᱹ ᱨᱮᱠᱚᱨᱰᱤᱝ ᱨᱮ ᱟᱸᱡᱚᱢᱚᱜᱼᱟ᱾ ᱧᱮᱞ ᱯᱮ ᱱᱤᱭᱟᱹ ᱵᱷᱤᱰᱤᱭᱳ ᱟᱨ ᱥᱮᱭᱟᱨ ᱯᱮ᱾ ᱟᱨ ᱥᱚᱨᱤ, ᱟᱨ ᱱᱤᱭᱟᱹ ᱵᱟᱨ ᱯᱟᱨᱴ ᱨᱮ ᱢᱮᱱᱟᱜᱼᱟ᱾ ᱱᱤᱭᱟᱹ ᱵᱷᱤᱰᱤᱭᱳ ᱵᱟᱨ ᱯᱟᱨᱴ ᱨᱮᱧ ᱫᱚᱦᱚᱭᱟ᱾ ᱱᱤᱭᱟᱹ ᱯᱮ ᱧᱮᱞᱮᱫ ᱠᱟᱱ ᱢᱤᱫ ᱯᱟᱨᱴ ᱨᱮ, ᱟᱨ ᱦᱤᱡᱩᱜ ᱠᱟᱱ ᱚᱱᱟ ᱫᱳ ᱯᱟᱨᱴ ᱨᱤᱧ ᱟᱹᱜᱩᱭᱮᱫᱟ, ᱴᱷᱤᱠ ᱜᱮᱭᱟ? ᱞᱟᱹᱴᱩ ᱜᱮᱭᱟ, ᱟᱫᱷᱟ ᱯᱚᱱᱮ ᱜᱷᱚᱱᱴᱟ ᱨᱮᱱᱟᱜ ᱠᱟᱱᱟ, ᱚᱱᱟᱛᱮ ᱱᱤᱭᱟᱹ ᱟᱸᱡᱚᱢ ᱯᱮ, ᱵᱩᱡᱷᱟᱹᱣ ᱯᱮ ᱛᱚᱵᱮ ᱮᱱᱮᱡ ᱜᱮ᱾ ᱦᱮᱸ᱾ ᱦᱮᱸ, ᱟᱫᱚ ᱵᱚᱞᱮ ᱤᱧ ᱱᱚᱣᱟ ᱜᱮ ᱵᱟᱲᱟᱭ ᱥᱟᱱᱟᱭᱤᱫᱤᱧ ᱠᱟᱱᱟ ᱡᱮ ᱚᱠᱚᱭ ᱫᱚ ᱦᱤᱱᱫᱩ ᱠᱟᱱᱟ ᱠᱚ ᱥᱮ ᱚᱠᱚᱭ ᱠᱟᱱᱟ ᱠᱚ ᱤᱭᱟᱹ ᱥᱟᱨᱱᱟ ᱫᱷᱚᱨᱚᱢ᱾ ᱛᱚ ᱥᱟᱨᱱᱟ ᱫᱷᱚᱨᱚᱢ ᱫᱚ ᱚᱠᱚᱭᱴᱟᱜ ᱵᱷᱟᱜᱽᱣᱟᱱ ᱠᱚ ᱯᱩᱡᱟᱹᱣᱟᱭ ᱠᱟᱱᱟ ᱵᱚᱞᱮ? ᱯᱨᱟᱠᱨᱤᱛᱤᱠ ᱯᱩᱡᱟᱹ᱾ ᱡᱟᱦᱟᱸ ᱛᱟᱠ ᱤᱧᱟᱹᱜ ᱵᱟᱲᱟᱭ, ᱤᱧᱟᱹᱜ ᱯᱨᱟᱠᱨᱤᱛᱤᱠ ᱯᱩᱡᱟᱹ ᱠᱟᱱᱟ ᱵᱚᱱ᱾ ᱟᱹᱫᱤᱵᱟᱹᱥᱤ ᱚᱞ ᱴᱳᱴᱟᱞ ᱯᱨᱟᱠᱨᱤᱛᱤᱠ ᱯᱩᱡᱟᱹ ᱠᱟᱱᱟ ᱵᱚᱱ᱾ ᱦᱮᱸ, ᱦᱮᱸ, ᱦᱮᱸ᱾ ᱟᱢ ᱦᱚᱸᱛᱚ ᱟᱹᱫᱤᱵᱟᱹᱥᱤ ᱠᱟᱱ ᱜᱮᱭᱟᱢ, ᱛᱚ ᱟᱢ ᱦᱚᱸ ᱯᱨᱟᱠᱨᱤᱛᱤᱠ ᱯᱩᱡᱟᱹ ᱠᱟᱱᱟᱢ᱾ ᱦᱮᱸ, ᱦᱮᱸ᱾ ᱵᱚᱞᱮ, ᱦᱮᱸ, ᱚᱱᱟ ᱢᱟ ᱴᱷᱤᱠ ᱠᱟᱛᱷᱟ ᱠᱟᱱ ᱜᱮ᱾ ᱵᱚᱞᱮ, ᱢᱤᱫ ᱵᱟᱨ ᱦᱚᱲᱤᱧ ᱧᱮᱞᱮᱫ ᱠᱚᱣᱟ ᱥᱮ, ᱟᱯᱮ ᱥᱮᱫ ᱫᱚ ᱦᱩᱭᱩᱜ ᱠᱟᱱᱟ ᱥᱮ ᱵᱟᱝ ᱦᱩᱭᱩᱜ ᱠᱟᱱᱟ? ᱟᱞᱮ ᱟᱥᱟᱢ ᱱᱟᱠᱷᱟ ᱨᱮᱢᱟ ᱟᱹᱰᱤ ᱵᱟᱹᱲᱛᱤ ᱦᱩᱭᱩᱜ ᱠᱟᱱᱟ ᱱᱚᱣᱟ ᱠᱟᱛᱷᱟ ᱜᱮ, ᱡᱟᱦᱟᱸ ᱞᱮᱠᱟ ᱵᱤᱫᱤᱱ ᱦᱚᱲ ᱠᱚᱫᱚ ᱟᱭᱢᱟ ᱜᱟᱱ ᱯᱩᱡᱟᱹᱨᱤ ᱠᱟᱱᱟ ᱠᱚ, ᱡᱮᱞᱮᱠᱟ ᱫᱮᱵᱤ, ᱠᱟᱹᱞᱤ, ᱞᱚᱠᱠᱷᱤ᱾ ᱦᱮᱸ, ᱱᱚᱣᱟ ᱠᱚᱫᱚ ᱥᱟᱹᱨᱤᱜᱮ ᱟᱵᱚ ᱫᱷᱚᱨᱚᱢ ᱨᱮᱭᱟᱜ ᱠᱟᱱᱟ ᱥᱮ ᱥᱟᱹᱨᱤᱜᱮ ᱟᱵᱚ ᱦᱚᱲᱟᱜ ᱠᱟᱱᱟ ᱥᱮ ᱥᱟᱱᱛᱟᱲᱟᱜ ᱠᱟᱱᱟ, ᱱᱚᱣᱟ ᱤᱧ ᱢᱚᱡᱽ ᱛᱮ ᱵᱟᱹᱧ ᱵᱩᱡᱷᱟᱹᱣ ᱠᱟᱜᱼᱟ ᱵᱚᱞᱮ᱾ ᱟᱸᱡᱚᱢ ᱢᱮ, ᱟᱵᱚᱣᱟᱜ ᱠᱟᱱᱟ ᱥᱮ ᱵᱟᱝ ᱠᱟᱱᱟ, ᱞᱮᱠᱤᱱ ᱤᱧ ᱫᱩᱧ ᱵᱟᱲᱟᱭᱟ ᱟᱵᱚᱣᱟᱜ ᱟᱹᱫᱤᱵᱟᱹᱥᱤ ᱫᱷᱚᱨᱚᱢ ᱫᱚ ᱢᱤᱫᱴᱮᱱ ᱯᱨᱟᱠᱨᱤᱛᱤᱠ ᱯᱩᱡᱟᱹ ᱠᱟᱱᱟ᱾ ᱟᱵᱚᱣᱟᱜ ᱡᱮ ᱦᱟᱥᱟ, ᱵᱷᱟᱥᱟ, ᱦᱟᱥᱟ, ᱡᱚᱞ ᱡᱚᱝᱜᱚᱞ ᱡᱚᱲᱟ ᱦᱩᱣᱟ ᱦᱚᱲ ᱠᱟᱱᱟ ᱵᱚᱱ, ᱴᱷᱤᱠ ᱜᱮᱭᱟ? ᱟᱫᱚ ᱯᱷᱤᱞᱦᱟᱞ ᱱᱤᱛᱚᱜ ᱦᱟᱱᱛᱮ ᱱᱟᱛᱮ ᱠᱚ ᱪᱟᱞᱟᱣ ᱠᱟᱱᱟ, ᱵᱮᱵᱩᱡᱷᱟᱹᱣ ᱵᱮᱥᱩᱡᱷᱟᱹᱣ ᱛᱮ ᱛᱚᱢ ᱪᱮᱠᱟ ᱠᱚᱣᱟ? ᱚᱠᱚᱭ ᱪᱟᱞᱟᱣ ᱱᱟ ᱥᱟᱫᱟ, ᱚᱠᱚᱭ ᱪᱟᱞᱟᱣ ᱱᱟ ᱦᱤᱱᱫᱩ, ᱚᱠᱚᱭ ᱪᱟᱞᱟᱣ ᱱᱟ ᱤᱥᱟᱹᱭ, ᱚᱠᱚᱭ ᱪᱟᱞᱟᱣ ᱱᱟ ᱪᱮᱫ ᱠᱚᱪᱚ ᱮᱢᱟᱱ ᱛᱮᱭᱟᱜ ᱪᱟᱞᱟᱣ ᱱᱟ᱾ ᱞᱮᱠᱤᱱ ᱟᱵᱚᱣᱟᱜ ᱫᱷᱚᱨᱚᱢ ᱫᱚ ᱠᱟᱱᱟ, ᱥᱮᱫᱟᱭ ᱠᱷᱚᱱ ᱧᱮᱞ ᱟᱹᱜᱩ ᱠᱟᱫᱟ, ᱱᱤᱛ ᱦᱟᱹᱵᱤᱡ ᱧᱮᱧᱮᱞ ᱠᱟᱱ ᱜᱮᱭᱟ᱾ ᱟᱵᱚ ᱠᱚᱨᱮᱱ ᱦᱟᱯᱲᱟᱢ ᱠᱚ ᱡᱚᱠᱚ ᱵᱟᱧᱪᱟᱣ ᱟᱠᱟᱫ ᱢᱟᱹᱡᱷᱤ ᱛᱷᱟᱱ, ᱡᱟᱦᱮᱨ ᱛᱷᱟᱱ, ᱴᱷᱤᱠ? ᱟᱵᱚᱣᱟᱜ ᱫᱚ ᱱᱤᱭᱟᱹ ᱠᱟᱱ ᱛᱟᱵᱚᱱ ᱜᱮᱭᱟ, ᱱᱤᱭᱟᱹ ᱨᱮᱜᱮ ᱟᱵᱚᱣᱟᱜ ᱫᱟᱲᱮ ᱫᱚ ᱢᱮᱱᱟᱜᱼᱟ᱾ ᱟᱫᱚ ᱚᱠᱚᱭ ᱵᱟᱠᱚ ᱢᱮᱱ ᱠᱟᱫᱟ, ᱟᱵᱚ ᱥᱚᱢᱟᱡᱽ ᱨᱮ ᱵᱚᱞᱮ ᱡᱟᱫᱟᱛᱟᱨ ᱚᱱᱮ ᱟᱱᱫᱷ ᱵᱤᱥᱣᱟᱥ ᱨᱮᱠᱚ ᱵᱤᱥᱣᱟᱥᱚᱜ ᱠᱟᱱᱟ, ᱰᱟᱹᱱ ᱨᱮᱠᱚ ᱵᱤᱥᱣᱟᱥᱚᱜ ᱠᱟᱱᱟ᱾ ᱟᱜᱟᱨ ᱤᱧ ᱱᱤᱭᱟᱹ ᱫᱷᱚᱨᱚᱢ ᱨᱮᱧ ᱪᱟᱞᱟᱣ ᱞᱮᱱᱠᱷᱟᱱ ᱵᱟᱧᱪᱟᱣᱟ, ᱴᱷᱤᱠ? ᱦᱟᱱᱟ ᱫᱷᱚᱨᱚᱢ ᱨᱮᱧ ᱪᱟᱞᱟᱣ ᱞᱮᱱᱠᱷᱟᱱ ᱵᱟᱧᱪᱟᱣᱟ᱾ ᱟᱫᱚ ᱤᱥ ᱯᱨᱚᱠᱟᱨ ᱛᱮ ᱦᱚᱲ ᱠᱚ ᱟᱞᱟᱜᱽ ᱟᱞᱟᱜᱽ ᱡᱟᱭᱜᱟ ᱨᱮᱠᱚ ᱪᱟᱞᱟᱜ ᱠᱟᱱᱟ, ᱞᱮᱠᱤᱱ ᱚᱱᱟ ᱫᱚ ᱥᱟᱹᱦᱤ ᱫᱚ ᱵᱟᱝ ᱠᱟᱱᱟ᱾ ᱟᱢ ᱦᱟᱱᱟᱴᱟᱜ ᱫᱷᱚᱨᱚᱢ ᱨᱮᱢ ᱪᱟᱞᱟᱜ, ᱮᱱᱦᱚᱸᱢ ᱜᱚᱡᱚᱜ ᱜᱮᱭᱟ, ᱱᱤᱭᱟᱹ ᱫᱷᱚᱨᱚᱢ ᱨᱮᱢ ᱪᱟᱞᱟᱜ, ᱮᱱᱦᱚᱸᱢ ᱜᱚᱡᱚᱜ ᱜᱮᱭᱟ᱾ ᱢᱤᱫᱴᱮᱱ ᱠᱟᱦᱟᱣᱟᱛ ᱠᱟᱱᱟ ᱵᱚᱞᱮ, ᱟᱢ ᱱᱤᱭᱟᱹ ᱨᱮ ᱵᱟᱹᱲᱦᱤᱭᱟᱹ ᱡᱟᱭᱜᱟ ᱨᱮᱢ ᱪᱟᱞᱟᱜᱼᱟ, ᱥᱮ ᱵᱟᱹᱲᱦᱤᱭᱟᱹ ᱨᱟᱥᱛᱟ ᱨᱮᱢ ᱪᱟᱞᱟᱜᱼᱟ, ᱥᱮ ᱵᱟᱹᱲᱦᱤᱭᱟᱹ ᱨᱮᱦᱮᱱ ᱥᱮᱦᱮᱱ ᱢᱮᱱᱟᱜᱼᱟ, ᱥᱮ ᱮᱢᱟᱱ ᱛᱮᱭᱟᱜ ᱱᱤᱭᱟᱹ ᱠᱚᱢ ᱧᱟᱢ ᱫᱟᱲᱮᱭᱟᱜᱼᱟ᱾ ᱞᱮᱠᱤᱱ ᱮᱱᱦᱚᱸ ᱚᱱᱟ ᱫᱷᱚᱨᱚᱢ ᱨᱮᱢ ᱜᱚᱡᱚᱜ ᱜᱮᱭᱟ, ᱱᱤᱭᱟᱹ ᱫᱷᱚᱨᱚᱢ ᱨᱮᱢ ᱜᱚᱡᱚᱜ ᱜᱮᱭᱟ᱾ ᱞᱮᱠᱤᱱ ᱟᱢᱟᱜ ᱪᱮᱫ ᱪᱤᱡᱽ ᱠᱟᱱᱟ? ᱟᱢᱟᱜ ᱪᱮᱫ ᱠᱟᱱᱟ? ᱟᱢᱟᱜ ᱤᱭᱟᱹ, ᱟᱢ ᱨᱮᱱ ᱦᱟᱯᱲᱟᱢ, ᱟᱢ ᱵᱟᱵᱟ ᱮᱱᱛᱮ, ᱥᱚᱨᱤ, ᱟᱢ ᱡᱮ ᱱᱤᱭᱟᱹ ᱫᱷᱟᱹᱨᱛᱤ ᱨᱮ ᱴᱩᱰᱟᱹᱝ ᱦᱚᱪᱚ ᱟᱠᱟᱫ ᱢᱮ, ᱟᱢ ᱨᱮᱱ ᱞᱟᱹᱴᱩ ᱵᱟ, ᱟᱢ ᱵᱟᱵᱟ, ᱩᱱᱠᱩ ᱪᱮᱫ ᱤᱭᱟᱹ ᱠᱚ ᱯᱟᱸᱡᱟᱭᱮᱫ ᱛᱟᱦᱮᱸᱜᱼᱟ? ᱵᱩᱡᱷᱟᱹᱣ? ᱵᱨᱤᱴᱤᱥ ᱡᱟᱢᱟᱱᱟ ᱨᱮ ᱚᱠᱚᱭ ᱛᱮᱞᱠᱟ ᱢᱟᱹᱡᱷᱤ ᱞᱟᱹᱲᱦᱟᱹᱭ ᱞᱮᱱᱟ ᱱᱩᱠᱩ ᱤᱭᱟᱹ ᱵᱤᱨᱳᱫᱷ ᱛᱮ? ᱮᱱᱛᱮ ᱱᱩᱠᱩ ᱵᱨᱤᱴᱤᱥ ᱡᱟᱢᱟᱱᱟ ᱤᱭᱟᱹ ᱵᱤᱨᱳᱫᱷ ᱛᱮ ᱪᱮᱫ ᱞᱟᱹᱜᱤᱫ ᱞᱟᱹᱲᱦᱟᱹᱭ ᱞᱮᱱᱟ? ᱵᱚᱞᱮ ᱟᱞᱮ ᱦᱟᱥᱟ ᱵᱮᱵᱥᱟᱭ, ᱦᱟᱥᱟ ᱵᱟᱧᱪᱟᱣ ᱛᱟᱞᱮ, ᱦᱟᱥᱟ ᱫᱤᱥᱚᱢ ᱵᱟᱧᱪᱟᱣ ᱛᱟᱞᱮ᱾ ᱟᱫᱚ ᱩᱱ ᱠᱷᱚᱡ ᱜᱮ ᱟᱵᱚᱣᱟᱜ ᱡᱚ ᱢᱮᱱᱟᱜ ᱛᱟᱵᱚᱱᱟ ᱡᱟᱦᱮᱨ ᱛᱷᱟᱱ, ᱢᱟᱹᱡᱷᱤ ᱛᱷᱟᱱ, ᱟᱵᱚ ᱚᱱᱟ ᱠᱟᱱ ᱛᱟᱵᱚᱱ ᱜᱮᱭᱟ᱾ ᱡᱚᱵ ᱛᱮᱞᱠᱟ ᱢᱟᱹᱡᱷᱤ ᱞᱟᱹᱲᱦᱟᱹᱭ ᱞᱮᱱᱟ, ᱛᱚ ᱢᱟᱹᱡᱷᱤ ᱛᱷᱟᱱ ᱠᱷᱚᱡ ᱜᱮ ᱩᱱᱤ ᱫᱚᱭ ᱚᱸᱰᱮ ᱫᱩᱲᱩᱵ ᱞᱮᱱᱟ ᱟᱨ ᱢᱮᱱ ᱞᱮᱫᱟᱭ, "ᱱᱚᱰᱮ ᱠᱷᱚᱡ ᱤᱧ ᱥᱚᱢᱟᱡᱽ ᱵᱟᱨᱮᱛᱮ ᱥᱮ ᱫᱤᱥᱚᱢ ᱵᱟᱨᱮᱛᱮ ᱞᱟᱹᱲᱦᱟᱹᱭᱟ᱾" ᱟᱫᱚ ᱚᱸᱰᱮ ᱜᱮ ᱩᱱᱤ ᱫᱚᱭ ᱢᱟᱹᱡᱷᱤ ᱛᱷᱟᱱ ᱨᱮ ᱠᱟᱛᱷᱟᱭ ᱫᱚᱦᱚ ᱞᱮᱫᱟ᱾ ᱟᱭᱟᱜ ᱚᱠᱟᱨᱮ ᱛᱟᱦᱮᱸ ᱠᱟᱱ ᱛᱟᱭᱟ, ᱟᱡ ᱛᱮ ᱚᱲᱟᱜ ᱠᱚ ᱚᱸᱰᱮ ᱫᱚᱦᱚ ᱞᱮᱫᱟ ᱟᱨ ᱫᱤᱥᱚᱢ ᱦᱚᱲ ᱛᱟᱞᱟᱨᱮ ᱩᱱᱤ ᱫᱚᱭ ᱠᱟᱹᱢᱤ ᱦᱮᱡ ᱮᱱᱟ᱾ ᱞᱮᱠᱤᱱ ᱟᱵᱚ ᱚᱱᱟ ᱠᱚ ᱵᱟᱵᱚᱱ ᱵᱩᱡᱷᱟᱹᱣ ᱮᱫᱟ᱾ ᱟᱵᱚᱨᱮᱱ ᱤᱛᱤᱦᱟᱥ ᱨᱮ ᱦᱮᱱᱟᱜ ᱪᱮᱫ ᱠᱟᱱ ᱛᱟᱵᱚᱱᱟ, ᱟᱵᱚᱣᱟᱜ ᱤᱛᱤᱦᱟᱥ ᱪᱮᱫ ᱠᱟᱱᱟ, ᱟᱵᱚᱨᱮᱱ ᱦᱟᱯᱲᱟᱢ ᱪᱮᱫ ᱠᱚ ᱪᱮᱠᱟᱭᱮᱫ ᱛᱟᱦᱮᱸᱫ, ᱚᱱᱟ ᱵᱟᱵᱚᱱ ᱫᱷᱮᱭᱟᱱᱟᱜᱼᱟ᱾ ᱟᱵᱚ ᱫᱚ ᱫᱷᱮᱭᱟᱱᱟᱜ ᱵᱚᱱ ᱚᱠᱟ ᱥᱟᱜ ᱫᱷᱚᱨᱚᱢ ᱵᱚᱱ ᱠᱩᱥᱤᱭᱟᱜ ᱠᱟᱱᱟ, ᱚᱠᱟᱴᱟᱜ ᱨᱮ ᱢᱚᱡᱽ ᱤᱧ ᱟᱹᱭᱠᱟᱹᱣ ᱮᱫᱟ, ᱚᱱᱟ ᱛᱮᱧ ᱪᱟᱞᱟᱜᱼᱟ᱾ ᱟᱨᱦᱚᱸ ᱩᱯᱚᱨ ᱠᱷᱚᱱ ᱢᱮᱱᱟ ᱵᱚᱞᱮ ᱤᱧ ᱥᱚᱝᱵᱤᱫᱷᱟᱱ ᱦᱚᱠ ᱮ ᱮᱢ ᱠᱟᱜ ᱢᱮᱭᱟ, ᱦᱚᱠ ᱮ ᱮᱢ ᱠᱟᱜ ᱢᱮᱭᱟ, ᱵᱟᱹᱧ ᱢᱮᱱᱫᱟ ᱵᱟᱝ ᱫᱚ, ᱮᱢ ᱠᱟᱜ ᱢᱮᱭᱟ᱾ ᱟᱫᱚ ᱚᱱᱟ ᱯᱚᱨᱮ ᱦᱚᱠ ᱚᱫᱷᱤᱠᱟᱨ ᱫᱚ ᱵᱚᱞᱮ ᱟᱢ ᱚᱱᱟ ᱢᱚᱛᱞᱚᱵ ᱫᱚ ᱵᱟᱝ ᱠᱟᱱᱟ, ᱟᱢ ᱫᱚ ᱟᱢᱟᱜ ᱫᱷᱚᱨᱚᱢ, ᱟᱢᱟᱜ ᱥᱚᱢᱟᱡᱽ ᱪᱷᱳᱲ ᱠᱟᱛᱮᱫ ᱟᱢ ᱮᱴᱟᱜ ᱮᱴᱟᱜ ᱨᱮᱜᱮᱢ ᱪᱟᱞᱟᱜᱼᱟ᱾ ᱪᱟᱞᱟᱜ ᱢᱮ, ᱠᱳᱭ ᱵᱟᱛ ᱵᱟᱝ ᱠᱟᱱᱟ, ᱞᱮᱠᱤᱱ ᱟᱢᱟᱜ ᱪᱮᱫ ᱠᱚ ᱢᱮᱛᱟᱜ ᱠᱟᱱᱟ, ᱟᱹᱨᱤᱪᱟᱹᱞᱤ, ᱨᱚᱲ ᱞᱟᱸᱫᱟ ᱟᱞᱚᱢ ᱵᱟᱹᱜᱤᱭᱟ᱾ ᱛᱚ ᱚᱱᱟ ᱠᱟᱱ ᱛᱟᱢ ᱜᱮᱭᱟ ᱫᱷᱚᱨᱚᱢ ᱫᱚ᱾ ᱟᱫᱚ ᱟᱢᱟᱜ ᱟᱹᱨᱤᱪᱟᱹᱞᱤᱢ ᱵᱟᱹᱜᱤᱭᱮᱫᱟ, ᱟᱢᱟᱜ ᱞᱟᱭᱼᱞᱟᱠᱪᱟᱨ ᱮᱢ ᱵᱟᱹᱜᱤᱭᱮᱫᱟ, ᱟᱫᱚ ᱪᱮᱫ ᱫᱚ ᱦᱩᱭᱱᱟ ᱤᱭᱟᱹ ᱫᱚ? ᱵᱟᱝ᱾ ᱦᱮᱸ, ᱴᱷᱤᱠ ᱜᱮᱭᱟ, ᱚᱱᱟ ᱠᱟᱛᱷᱟ ᱢᱟ ᱤᱧ ᱦᱚᱸ ᱡᱟ ᱠᱟᱛᱷᱟ ᱟᱢᱮᱢ ᱞᱟᱹᱭ, ᱤᱧᱟᱹᱜ ᱠᱟᱛᱷᱟ ᱫᱚ ᱱᱚᱣᱟ ᱠᱟᱱ ᱜᱮᱭᱟ ᱡᱮ ᱵᱚᱞᱮ ᱢᱤᱫ ᱫᱤᱱ ᱜᱚᱡ ᱛᱟᱭᱱᱚᱢ ᱟᱵᱚᱣᱟᱜ ᱟᱛᱢᱟ ᱥᱟᱱᱛᱤ ᱛᱟᱦᱮᱱ ᱞᱟᱹᱜᱤᱫ ᱱᱚᱣᱟ ᱦᱚᱸ ᱡᱟᱦᱟᱱᱟᱜ ᱚᱱᱠᱟ ᱚᱱᱟᱨᱮ ᱵᱟᱰᱟᱭ ᱠᱟᱱᱟ ᱥᱮ ᱵᱚᱱ ᱧᱟᱢᱟ ᱢᱮᱱᱛᱮ? ᱪᱮᱫ? ᱵᱚᱞᱮ ᱡᱮᱞᱮᱠᱟ ᱤᱥᱟᱹᱭ ᱦᱚᱲ ᱫᱚ ᱵᱚᱞᱮ ᱢᱤᱫᱴᱮᱱ ᱟᱛᱢᱟ ᱥᱟᱱᱛᱤ ᱛᱟᱦᱮᱱ ᱞᱟᱹᱜᱤᱫ ᱛᱮ ᱥᱮ ᱢᱤᱫᱴᱮᱱ ᱵᱚᱞᱮ ᱚᱠᱟᱴᱟᱜ ᱵᱚᱱ ᱜᱩᱡᱩᱜ ᱠᱟᱱᱟ ᱟᱵᱚ᱾ ᱟᱸᱡᱚᱢ ᱥᱮ ᱵᱟᱝ? ᱦᱮᱸ, ᱨᱚᱲ ᱢᱮ᱾ ᱚᱠᱟᱴᱟᱜ ᱫᱚᱵᱚᱱ ᱜᱩᱡᱩᱜ ᱠᱟᱱᱟ ᱟᱵᱚ, ᱟᱨ ᱟᱛᱢᱟ ᱱᱤᱨᱟᱹᱭ ᱱᱟᱯᱟᱭ ᱛᱟᱦᱮᱱ ᱞᱟᱹᱜᱤᱫ ᱛᱮ ᱮᱠᱮᱱ ᱤᱥᱚᱨ ᱜᱮ ᱥᱟᱹᱨᱤᱭᱟᱜ ᱨᱮᱱ ᱦᱚᱲ ᱠᱟᱱᱟᱭ ᱢᱮᱱ ᱠᱟᱛᱮ ᱠᱚ ᱵᱟᱰᱟᱭᱮᱫᱟ ᱟᱨ ᱚᱱᱟ ᱩᱱᱤ ᱠᱚ ᱥᱮᱵᱟ ᱫᱮᱵᱟᱭ ᱠᱟᱱᱟ᱾ ᱢᱮᱱ ᱫᱚ ᱦᱩᱭᱩᱜ ᱠᱟᱱᱟ, ᱟᱸᱡᱚᱢ ᱥᱮ ᱵᱟᱝ? ᱦᱮᱸ, ᱨᱚᱲ ᱢᱮ, ᱨᱚᱲ ᱢᱮ᱾ ᱦᱮᱸ, ᱟᱨ ᱦᱚᱸᱜᱼᱚᱭ ᱱᱟ ᱠᱟᱛᱷᱟ ᱜᱮ ᱵᱚᱞᱮ᱾ ᱦᱮᱸ, ᱱᱤᱭᱟᱹ ᱠᱟᱛᱷᱟ ᱚᱠᱚᱭ ᱠᱚ ᱥᱮᱵᱟᱣᱟᱭ ᱠᱟᱱᱟ, ᱵᱟᱠᱚ ᱥᱮᱵᱟᱣᱟᱭ ᱠᱟᱱᱟ, ᱟᱯᱱᱟᱨ ᱤᱭᱟᱹ ᱵᱟᱠᱚ ᱢᱮᱱ ᱠᱟᱫᱟ, ᱥᱚᱝᱵᱤᱫᱷᱟᱱ ᱨᱮ ᱦᱚᱠ ᱚᱫᱷᱤᱠᱟᱨ ᱢᱮᱱᱟᱜᱼᱟ᱾ ᱤᱧ ᱫᱚ ᱢᱮᱱᱟ, ᱡᱟᱦᱟᱱᱟᱜ ᱯᱟᱸᱡᱟᱭ ᱢᱮ ᱵᱚᱭᱦᱟ, ᱴᱷᱤᱠ ᱜᱮᱭᱟ, ᱞᱮᱠᱤᱱ ᱟᱢᱟᱜ ᱡᱚ ᱞᱟᱭ ᱞᱟᱠᱪᱟᱨ ᱫᱚ ᱚᱱᱟ ᱟᱞᱚᱢ ᱦᱤᱲᱤᱧᱟ, ᱠᱟᱵᱷᱤ ᱜᱮ ᱟᱞᱚᱢ ᱦᱤᱲᱤᱧᱟ, ᱚᱱᱟ ᱠᱟᱱ ᱜᱮᱭᱟ ᱟᱢᱟᱜ ᱯᱮᱦᱪᱟᱱ᱾ ᱟᱫᱚ ᱚᱱᱟᱢ ᱦᱤᱲᱤᱧ ᱞᱮᱠᱷᱟᱱ ᱟᱢ ᱛᱷᱚᱲᱟ ᱵᱟᱢ ᱠᱟᱦᱞᱟᱜᱼᱟ᱾ ᱟᱹᱫᱤᱵᱟᱹᱥᱤ ᱥᱮ ᱤᱧ ᱫᱚ ᱱᱤᱭᱟᱹ ᱥᱚᱢᱟᱡᱽ ᱠᱷᱚᱱ ᱦᱤᱡᱩᱜ ᱠᱟᱱᱟ, ᱦᱟᱱᱟ ᱥᱚᱢᱟᱡᱽ ᱠᱷᱚᱱ ᱦᱤᱡᱩᱜ ᱠᱟᱱᱟ, ᱚᱠᱟ ᱚᱱᱟ ᱵᱟᱢ ᱠᱟᱦᱞᱟᱜᱼᱟ᱾ ᱟᱞᱮ ᱤᱭᱟᱹ ᱟᱯᱮ ᱥᱚᱸᱜᱮ ᱛᱮ ᱤᱥᱟᱹᱭ ᱦᱚᱲ ᱥᱚᱸᱜᱮ ᱞᱟᱹᱲᱦᱟᱹᱭ ᱫᱚ ᱵᱟᱹᱱᱩᱜᱼᱟ᱾ ᱟᱵᱚ ᱫᱚ ᱚᱱᱟ ᱞᱟᱹᱜᱤᱫ ᱞᱟᱹᱲᱦᱟᱹᱭ ᱢᱮᱱᱟᱜᱼᱟ, ᱡᱮ ᱵᱚᱞᱮ ᱟᱵᱚᱣᱟᱜ ᱥᱚᱢᱟᱡᱽ, ᱴᱷᱤᱠ ᱜᱮᱭᱟ, ᱟᱵᱚᱣᱟᱜ ᱥᱚᱢᱟᱡᱽ ᱮᱴᱟᱜ ᱥᱚᱢᱟᱡᱽ ᱛᱮ ᱪᱟᱞᱟᱜ ᱠᱟᱱᱟ, ᱭᱟᱱᱤ ᱠᱤ ᱟᱵᱚᱣᱟᱜ ᱟᱹᱨᱤᱪᱟᱹᱞᱤ, ᱞᱟᱭ ᱞᱟᱠᱪᱟᱨ ᱵᱟᱹᱜᱤ ᱠᱟᱛᱮ, ᱢᱟᱹᱡᱷᱤ ᱛᱷᱟᱱ, ᱡᱟᱦᱮᱨ ᱛᱷᱟᱱ ᱯᱩᱡᱟᱹ ᱵᱟᱹᱜᱤ ᱠᱟᱛᱮ ᱮᱴᱟᱜ ᱮᱴᱟᱜ ᱤᱭᱟᱹ ᱨᱮᱵᱚᱱ ᱪᱟᱞᱟᱜ ᱠᱟᱱᱟ᱾ ᱞᱮᱠᱤᱱ ᱚᱱᱟ ᱚᱠᱚᱭᱟᱜ ᱜᱷᱟᱴᱟᱜ ᱠᱟᱱᱟ? ᱟᱵᱚ ᱥᱚᱢᱟᱡᱽ ᱜᱮ ᱛᱷᱚ, ᱟᱹᱫᱤᱵᱟᱹᱥᱤ ᱥᱚᱢᱟᱡᱽ ᱜᱮ ᱛᱷᱚ ᱜᱷᱟᱴᱟᱜ ᱠᱟᱱᱟ ᱵᱚᱱ, ᱟᱵᱚ ᱥᱟᱱᱛᱟᱲ ᱥᱚᱢᱟᱡᱽ ᱜᱮ ᱛᱷᱚ ᱜᱷᱟᱴᱟᱜ ᱠᱟᱱᱟ᱾ ᱢᱟᱱ ᱞᱮ ᱡᱮ ᱢᱤᱫᱴᱮᱱ ᱟᱛᱳ ᱨᱮᱠᱚ ᱤᱥᱟᱹᱭ ᱵᱚᱭᱦᱟ ᱠᱚ ᱵᱮᱱᱟᱣ ᱮᱱᱟ, ᱥᱮ ᱠᱚ ᱦᱤᱱᱫᱩ ᱵᱚᱭᱦᱟᱭᱮᱱᱟ ᱠᱚ, ᱴᱷᱤᱠ? ᱦᱮᱸ, ᱦᱮᱸ᱾ ᱪᱟᱞᱟᱣ ᱱᱟᱠᱚ ᱚᱱᱟ ᱤᱭᱟᱹ, ᱦᱟᱹᱱᱤ ᱫᱚ ᱦᱤᱱᱫᱩᱭ ᱯᱟᱸᱡᱟ ᱠᱮᱫᱟ, ᱱᱩᱭ ᱫᱚ ᱤᱥᱟᱹᱭ ᱯᱟᱸᱡᱟ ᱠᱮᱫᱟ, ᱟᱨ ᱱᱩᱭ ᱫᱚ ᱪᱤᱞᱤ ᱠᱚ ᱮᱢᱟᱱ ᱛᱮᱭᱟᱜ ᱠᱚ ᱯᱟᱸᱡᱟ ᱠᱚ ᱮᱦᱚᱵ ᱮᱱᱟ᱾ ᱟᱫᱚ ᱚᱱᱟ ᱥᱚᱢᱟᱡᱽ ᱫᱚ ᱚᱠᱚᱭᱟᱜ ᱵᱟᱹᱲᱤᱡ ᱮᱱᱟ? ᱥᱟᱱᱛᱟᱲ ᱥᱚᱢᱟᱡᱽ ᱜᱮ ᱛᱷᱚᱨ, ᱟᱹᱫᱤᱵᱟᱹᱥᱤ ᱥᱚᱢᱟᱡᱽ ᱜᱮ ᱛᱷᱚᱨ, ᱦᱟᱹᱱᱤ ᱦᱚᱱᱛᱮ ᱮᱴᱟᱜ ᱚᱨᱚᱜᱼᱟ, ᱱᱩᱭ ᱮᱴᱟᱜ ᱥᱮᱫ ᱚᱨᱚᱜᱼᱟ᱾ ᱟᱫᱚ ᱚᱠᱚᱭ ᱥᱚᱢᱟᱡᱽ ᱵᱟᱹᱲᱤᱡ ᱮᱱᱟ? ᱟᱹᱫᱤᱵᱟᱹᱥᱤ ᱥᱟᱱᱛᱟᱲ ᱥᱚᱢᱟᱡᱽ ᱜᱮ ᱛᱷᱚᱨ᱾ ᱟᱫᱚ ᱱᱤᱭᱟᱹ ᱠᱚ ᱠᱟᱛᱷᱟ ᱵᱩᱡᱷᱟᱹᱣ ᱡᱟᱹᱨᱩᱨᱤ ᱠᱟᱱᱟ᱾ ᱟᱢ ᱡᱟᱦᱟᱱᱟᱜ ᱫᱷᱚᱨᱚᱢ ᱯᱟᱸᱡᱟᱭ ᱢᱮ, ᱞᱮᱠᱤᱱ ᱟᱨ ᱟᱹᱨᱤᱪᱟᱹᱞᱤ, ᱞᱟᱭ ᱞᱟᱠᱪᱟᱨ ᱫᱚ ᱟᱞᱚᱢ ᱵᱟᱹᱜᱤᱭᱟ᱾ ᱨᱟᱭᱤᱴ ᱠᱟᱛᱷᱟ᱾ ᱵᱚᱞᱮ ᱟᱭᱢᱟ ᱠᱤᱪᱷᱩ ᱦᱚᱲ ᱱᱚᱣᱟ ᱱᱤᱭᱟᱹ ᱛᱮ ᱵᱷᱤᱰᱤᱭᱳ ᱠᱚ ᱵᱮᱱᱟᱣ ᱠᱟᱜᱼᱟ, ᱡᱮᱞᱮᱠᱟ ᱵᱚᱞᱮ ᱤᱥᱟᱹᱭ ᱫᱷᱚᱨᱚᱢ ᱫᱚ ᱟᱹᱰᱤ ᱤᱭᱟᱹ ᱜᱮᱭᱟ, ᱥᱮ ᱱᱚᱜᱼᱚᱭ ᱵᱤᱫᱤᱱ ᱫᱷᱚᱨᱚᱢ ᱫᱚᱠᱚ ᱪᱟᱞᱟᱜ ᱠᱟᱱᱟ, ᱤᱥᱟᱹᱭ ᱫᱷᱚᱨᱚᱢ ᱫᱚᱠᱚ ᱪᱟᱞᱟᱜ ᱠᱟᱱᱟ, ᱱᱚᱣᱟ ᱫᱚ ᱤᱭᱟᱹ ᱜᱮᱭᱟ᱾ ᱡᱟᱦᱟᱸ ᱠᱟᱛᱷᱟ ᱟᱢᱮᱢ ᱨᱚᱲ ᱠᱮᱫᱟ ᱱᱤᱛᱚᱜ, ᱟᱢ ᱡᱟᱦᱟᱱᱟᱜ ᱨᱮᱜᱮᱢ ᱛᱟᱦᱮᱱᱟ, ᱟᱢᱟᱜ ᱞᱟᱭ ᱞᱟᱠᱪᱟᱨ ᱫᱚ ᱟᱞᱚᱢ ᱫᱮᱭᱟᱭᱟ᱾ ᱢᱟᱱᱮ ᱟᱢ ᱡᱟᱦᱟᱱᱟᱜ ᱨᱮᱜᱮᱢ ᱛᱟᱦᱮᱸ ᱫᱟᱲᱮᱭᱟᱜᱼᱟ, ᱞᱮᱠᱤᱱ ᱟᱢᱟᱜ ᱞᱟᱭ ᱞᱟᱠᱪᱟᱨ ᱫᱚ ᱟᱢᱟᱜ ᱚᱠᱟᱴᱟᱜ ᱠᱟᱱᱟ ᱥᱟᱱᱛᱟᱞᱤ ᱯᱟᱹᱨᱥᱤ ᱠᱟᱱ ᱛᱟᱢᱟ, ᱚᱱᱟ ᱨᱮᱫᱚ ᱟᱞᱚᱢ ᱤᱭᱟᱹᱜᱼᱟ᱾ ᱦᱮᱸ, ᱟᱫᱚ ᱟᱸᱡᱚᱢ ᱢᱮ, ᱟᱸᱡᱚᱢ ᱢᱮ᱾ ᱟᱸᱡᱚᱢ ᱢᱮ, ᱡᱚ ᱥᱚᱢᱟᱡᱽ ᱨᱮᱢ ᱛᱟᱦᱮᱱᱟ, ᱡᱚ ᱱᱤᱭᱚᱢ ᱢᱮᱱᱟᱜᱼᱟ, ᱚᱱᱟᱢ ᱯᱟᱸᱡᱟᱭᱟ ᱥᱮ ᱵᱟᱝ? ᱟᱢ ᱪᱟᱞᱟᱜᱼᱟ ᱥᱮ ᱵᱟᱝ ᱥᱚᱨᱦᱟᱭ ᱠᱚᱨᱮ ᱜᱚᱰ ᱥᱳᱲᱮ ᱡᱚᱢ ᱵᱟᱢ ᱪᱟᱞᱟᱜᱼᱟ? ᱪᱟᱞᱟᱜ ᱟᱢ ᱵᱟᱦᱟ ᱨᱮ, ᱦᱟᱸᱰᱮ ᱡᱟᱦᱮᱨ ᱛᱷᱟᱱ, ᱚᱸᱰᱮ ᱦᱚᱸ ᱵᱟᱢ ᱪᱟᱞᱟᱜᱼᱟ᱾ ᱟᱫᱚ ᱟᱢ ᱛᱚᱢ ᱤᱭᱟᱹᱭ ᱫᱟ ᱛᱚ, ᱥᱚᱢᱟᱡᱽ ᱮᱢ ᱵᱟᱹᱲᱤᱡ ᱫᱟ ᱛᱚ᱾ ᱵᱟᱝ ᱫᱚ ᱱᱟᱰᱮ ᱥᱚᱨᱦᱟᱭ ᱡᱚᱠᱷᱮᱡ ᱦᱚᱸ ᱜᱚᱰ ᱥᱳᱲᱮ ᱡᱚᱢ ᱮᱢ ᱪᱟᱞᱟᱜᱼᱟ, ᱵᱟᱝ ᱫᱚ ᱚᱸᱰᱮ ᱡᱟᱦᱮᱨ ᱛᱷᱟᱱ, ᱦᱮᱸ, ᱡᱟᱦᱮᱨ ᱜᱟᱲ, ᱡᱟᱦᱮᱨ ᱛᱷᱟᱱ ᱦᱚᱸ ᱵᱟᱢ ᱪᱟᱞᱟᱜᱼᱟ᱾ ᱟᱫᱚ ᱚᱠᱚᱭᱟᱜ ᱮᱢ ᱤᱭᱟᱹ ᱵᱟᱹᱲᱤᱡ ᱠᱮᱫᱟ? ᱪᱟᱞᱟᱜ ᱚᱱᱟ ᱪᱮᱫ ᱥᱮ ᱥᱟᱱᱛᱟᱲ ᱛᱚᱵᱮ ᱮᱢ ᱠᱟᱦᱞᱟᱣᱟ᱾ ᱡᱟᱦᱮᱨ ᱛᱷᱟᱱ, ᱡᱟᱦᱮᱨ ᱜᱟᱲᱮᱢ ᱪᱟᱞᱟᱜᱼᱟ, ᱵᱟᱦᱟ ᱥᱚᱨᱦᱟᱭ ᱨᱮ ᱜᱟᱲᱮᱢ ᱪᱟᱞᱟᱜᱼᱟ, ᱛᱚᱵᱮ ᱟᱹᱱᱤᱡ ᱢᱮᱱᱟ, "ᱦᱮᱸ, ᱟᱹᱫᱤᱵᱟᱹᱥᱤ ᱠᱟᱹᱱᱟᱹᱧ᱾" ᱟᱫᱚ ᱚᱱᱟ ᱢᱮᱱ ᱪᱤᱡᱽ ᱜᱮ ᱟᱢ ᱵᱟᱹᱜᱤ ᱦᱚᱴᱚᱣᱟᱜᱼᱟ, ᱛᱚ ᱟᱢ ᱫᱚᱢ ᱪᱟᱞᱟᱜᱼᱟ ᱦᱟᱱᱛᱮ ᱱᱟᱛᱮ᱾ ᱴᱷᱤᱠ? ᱟᱫᱚ ᱪᱤᱠᱟᱹᱭᱮᱱᱟ? ᱟᱫᱚ ᱯᱟᱸᱡᱟᱭ ᱢᱮ, ᱠᱳᱭ ᱵᱟᱛ ᱵᱟᱝ ᱠᱟᱱᱟ, ᱞᱮᱠᱤᱱ ᱡᱚ ᱟᱢᱟᱜ ᱵᱟᱨᱭᱟ ᱟᱵᱚᱣᱟᱜ ᱢᱮᱱ ᱯᱚᱨᱚᱵᱽ ᱫᱚ ᱢᱮᱱᱟᱜ ᱛᱟᱵᱚᱱᱟ᱾ ᱪᱮᱫ? ᱵᱟᱦᱟ ᱥᱚᱨᱦᱟᱭ ᱟᱨ ᱢᱤᱫᱴᱮᱱ ᱱᱤᱭᱟᱹ ᱵᱟᱦᱟ ᱡᱚ ᱚᱱᱟ ᱯᱷᱟᱹᱜᱩᱣᱟᱹ ᱠᱚ ᱢᱮᱛᱟᱜ ᱠᱟᱱ, ᱴᱷᱤᱠ ᱜᱮᱭᱟ? ᱵᱟᱦᱟ ᱯᱚᱨᱚᱵᱽ ᱟᱨ ᱱᱚᱛᱮ ᱢᱤᱫᱴᱮᱱ ᱥᱚᱨᱦᱟᱭ᱾ ᱱᱤᱭᱟᱹ ᱟᱵᱚᱣᱟᱜ ᱫᱚ ᱟᱹᱰᱤ ᱤᱢᱯᱚᱨᱴᱮᱱᱴ ᱪᱤᱡᱽ ᱠᱟᱱ ᱜᱮᱭᱟ᱾ ᱱᱤᱭᱟᱹ ᱫᱚ ᱵᱚᱞᱮ ᱥᱚᱨᱦᱟᱭ ᱥᱟᱞ ᱨᱮ, ᱦᱳᱭ, ᱱᱤᱭᱟᱹ ᱫᱚ ᱟᱢ ᱯᱟᱸᱡᱟ ᱫᱚ ᱯᱟᱸᱡᱟ ᱦᱩᱭᱩᱜ ᱛᱟᱢ ᱜᱮᱭᱟ᱾ ᱦᱮᱸ, ᱥᱚᱨᱦᱟᱭ ᱨᱮᱱᱟᱜ ᱨᱤᱡ ᱫᱚ ᱪᱮᱫ ᱠᱟᱱᱟ ᱵᱚᱞᱮ, ᱡᱮᱞᱮᱠᱟ ᱪᱮᱫᱟᱜ ᱵᱚᱱ ᱥᱚᱨᱦᱟᱭᱚᱜ ᱠᱟᱱᱟ, ᱥᱮ ᱪᱮᱫᱟᱜ ᱚᱱᱟ ᱨᱮᱱᱟᱜ ᱢᱟᱱᱟᱣ ᱡᱟᱹᱨᱩᱲ ᱠᱟᱱᱟ? ᱡᱮᱞᱮᱠᱟ ᱟᱵᱚ ᱥᱮ ᱢᱮᱱ ᱠᱤᱭᱟᱹᱧ ᱤᱥᱟᱹᱭ ᱦᱚᱲᱟᱜ ᱠᱟᱛᱷᱟ, ᱟᱸᱡᱚᱢ ᱢᱮ, ᱚᱱᱟ ᱥᱟᱣᱟᱞ ᱫᱚ ᱟᱢ ᱞᱟᱹᱴᱩ ᱵᱟ, ᱟᱢ ᱵᱟᱵᱟ, ᱩᱱᱤ ᱥᱟᱣᱟᱞᱮᱢ᱾ ᱴᱷᱤᱠ ᱜᱮᱭᱟ, ᱪᱮᱫᱟᱜ ᱵᱚᱱ, ᱩᱱᱠᱩ ᱠᱚ ᱵᱟᱲᱟᱭᱟ ᱛᱚ᱾ ᱵᱟᱝ, ᱵᱟᱝ, ᱚᱱᱟ ᱦᱚᱸ ᱵᱟᱲᱟᱭ ᱨᱮᱱᱟᱜ ᱫᱚᱨᱠᱟᱨ ᱠᱟᱱᱟ ᱛᱚ᱾ ᱢᱤᱫᱴᱮᱱ ᱱᱚᱣᱟ ᱠᱟᱱ ᱜᱮᱭᱟ ᱵᱚᱞᱮ ᱟᱵᱚ ᱪᱮᱫᱟᱜ ᱵᱚᱱ ᱥᱚᱨᱦᱟᱭᱚᱜ? ᱟᱫᱚ ᱚᱱᱟ ᱫᱚ ᱟᱢ ᱠᱩᱞᱤᱭᱮᱢ, ᱟᱢᱨᱮᱱ ᱦᱟᱯᱲᱟᱢ ᱠᱩᱞᱤᱭᱮᱢ, ᱴᱷᱤᱠ ᱜᱮᱭᱟ? ᱦᱟᱯᱲᱟᱢ ᱯᱩᱛᱷᱤ ᱯᱟᱲᱦᱟᱣ ᱢᱮ, ᱪᱮᱫᱟᱜ ᱵᱚᱱ ᱥᱚᱨᱦᱟᱭᱚᱜ ᱠᱟᱱᱟ, ᱪᱮᱫ ᱠᱟᱨᱚᱱ ᱛᱮ ᱠᱟᱱᱟ᱾ ᱟᱫᱚ ᱟᱢ ᱦᱟᱲᱟᱢᱵᱟ ᱢᱮᱱᱟᱭᱟ, ᱩᱱᱤ ᱠᱩᱞᱤᱭᱮᱢ, ᱪᱮᱫ ᱛᱟᱦᱮᱸ ᱠᱟᱱᱟ, ᱪᱮᱫᱟᱜ ᱞᱟᱭᱼᱞᱟᱠᱪᱟᱨ ᱱᱤᱭᱟᱹ ᱵᱚᱱ ᱯᱟᱸᱡᱟ ᱟᱹᱜᱩᱭᱮᱫᱟ᱾ ᱟᱫᱚ ᱤᱧᱮᱢ ᱠᱩᱞᱤᱭᱮᱫᱤᱧᱟ, ᱩᱱᱟᱹᱜ ᱡᱟᱱᱠᱟᱨᱤ ᱵᱟᱹᱱᱩᱜ ᱛᱤᱧᱟᱹ, ᱟᱨ ᱤᱧ ᱡᱚ ᱡᱟᱱᱠᱟᱨᱤ ᱢᱮᱱᱟᱜᱼᱟ, ᱤᱧ ᱞᱟᱹᱭᱟᱫ ᱢᱮᱭᱟ᱾ ᱵᱟᱝ, ᱦᱳᱭ, ᱵᱟᱝ, ᱚᱱᱟᱜᱮ, ᱵᱟᱝ, ᱚᱱᱟᱜᱤᱧ ᱠᱩᱞᱤᱭᱮᱫ ᱢᱮᱭᱟ, ᱵᱚᱞᱮ ᱪᱮᱫᱟᱜ ᱥᱚᱨᱦᱟᱭ ᱵᱚᱱ ᱢᱟᱱᱟᱣᱟ ᱟᱨ ᱪᱮᱫᱟᱜ ᱵᱟᱦᱟ ᱵᱚᱱ ᱢᱟᱱᱟᱣᱟ? ᱵᱟᱦᱟ ᱨᱮᱱᱟᱜ ᱠᱟᱛᱷᱟ ᱫᱚ ᱵᱟᱹᱧ ᱠᱩᱞᱤ ᱠᱟᱜ ᱢᱮᱭᱟ, ᱥᱚᱨᱦᱟᱭ ᱨᱮᱱᱟᱜ ᱠᱟᱛᱷᱟᱧ ᱠᱩᱞᱤ ᱠᱟᱜ ᱢᱮᱭᱟ, ᱪᱮᱫᱟᱜ ᱥᱚᱨᱦᱟᱭ ᱯᱮ ᱢᱟᱱᱟᱣᱟ, ᱪᱮᱫᱟᱜ ᱵᱚᱱ ᱢᱟᱱᱟᱣᱟ? ᱢᱟᱱᱮ ᱥᱚᱨᱦᱟᱭ ᱨᱮᱱᱟᱜ ᱫᱚ ᱪᱮᱫ ᱠᱟᱱᱟ ᱢᱮᱱ ᱠᱟᱛᱮ? ᱟᱪᱪᱷᱟ, ᱴᱷᱤᱠ ᱜᱮᱭᱟ, ᱵᱟᱢ ᱞᱟᱹᱭ ᱫᱟᱲᱮᱭᱟᱫᱟ, ᱚᱱᱟᱜᱮ ᱡᱟᱦᱟᱱᱟᱜ ᱟᱞᱚᱢ ᱢᱮᱱᱟ ᱦᱟᱱᱛᱮ ᱱᱟᱛᱮ ᱫᱚ, ᱵᱚᱞᱮ ᱵᱟᱢ ᱵᱟᱰᱟᱭᱟ, ᱴᱷᱤᱠ ᱜᱮᱭᱟ᱾ ᱛᱚ ᱵᱟᱢ ᱵᱟᱰᱟᱭᱟ, ᱟᱸᱡᱚᱢ, ᱟᱸᱡᱚᱢ, ᱵᱟᱢ ᱵᱟᱰᱟᱭᱟ, ᱟᱸᱡᱚᱢ ᱢᱮ᱾ ᱵᱟᱢ ᱵᱟᱰᱟᱭᱟ, ᱟᱸᱡᱚᱢ ᱢᱮ᱾ ᱟᱸᱡᱚᱢ ᱢᱮ, ᱟᱸᱡᱚᱢ ᱢᱮ᱾ ᱡᱟᱦᱟᱸ ᱛᱟᱠ ᱤᱧᱟᱹᱜ ᱜᱮᱭᱟᱱ ᱢᱮᱱᱟᱜᱼᱟ, ᱡᱟᱦᱟᱸ ᱛᱟᱠ ᱤᱧᱤᱧ ᱵᱩᱡᱷᱟᱹᱣ ᱮᱫᱟ, ᱥᱮᱫᱟᱭ ᱠᱷᱚᱱ ᱟᱵᱚ ᱵᱚᱱ ᱥᱚᱨᱦᱟᱭ ᱵᱚᱱ ᱯᱟᱸᱡᱟ ᱟᱹᱜᱩᱭᱮᱫᱟ, ᱥᱮ ᱥᱚᱨᱦᱟᱭ ᱜᱚᱴ ᱥᱳᱲᱮ ᱵᱚᱱ ᱪᱟᱞᱟᱜ ᱠᱟᱱᱟ ᱵᱚᱱ, ᱟᱵᱚ ᱯᱩᱡᱟᱹᱭᱮᱫᱟ, ᱫᱟᱠᱟ ᱡᱚᱠᱷᱮᱡ ᱥᱮ ᱫᱟᱜ, ᱩᱢ ᱡᱚᱠᱷᱮᱡ, ᱥᱮ ᱟᱭᱢᱟ ᱱᱤᱭᱚᱢ ᱢᱮᱱᱟᱜᱼᱟ᱾ ᱱᱤᱭᱚᱢ ᱦᱟᱹᱵᱤᱡ ᱫᱚ ᱯᱟᱸᱡᱟ ᱪᱟᱞᱟᱜ ᱠᱟᱹᱱᱟᱹᱧ, ᱧᱮᱞ ᱮᱫᱟ ᱪᱮᱫ ᱠᱚ ᱱᱤᱭᱚᱢ ᱢᱮᱱᱟᱜᱼᱟ, ᱧᱮᱞ ᱮᱫᱟ ᱦᱟᱸᱜ, ᱵᱟᱹᱭ ᱵᱟᱹᱭ ᱞᱟᱦᱟᱜ ᱠᱟᱱᱟ ᱦᱟᱸᱜ᱾ ᱞᱮᱠᱤᱱ ᱚᱱᱟ ᱵᱟᱨᱮ ᱛᱮᱫᱚ ᱟᱢ ᱫᱚ ᱵᱚᱞᱮ ᱫᱷᱚᱨᱚᱢ ᱠᱟᱜ ᱠᱷᱟᱱ ᱟᱢᱟᱜ ᱤᱭᱟᱹ ᱟᱹᱨᱤᱪᱟᱹᱞᱤ ᱪᱮᱫ ᱮᱢ ᱵᱟᱹᱜᱤᱭᱟ? ᱟᱨ ᱛᱚᱵᱮ ᱱᱤᱛᱚᱜ ᱦᱚᱸ, ᱱᱤᱛ ᱦᱟᱹᱵᱤᱡ ᱛᱮᱦᱚᱸ ᱚᱱᱟ ᱨᱮᱱᱟᱜ ᱡᱟᱦᱟᱱᱟᱜ ᱫᱚ ᱟᱢ ᱫᱚ ᱡᱟᱱᱠᱟᱨᱤ ᱫᱚ ᱵᱟᱢ ᱵᱟᱲᱟᱭ ᱠᱟᱜᱼᱟ ᱡᱮ ᱪᱮᱫᱟᱜ ᱞᱮ ᱥᱚᱨᱦᱟᱭᱟ ᱥᱮ ᱪᱮᱫ ᱠᱟᱱᱟ ᱢᱮᱱ ᱢᱚᱛᱞᱚᱵ ᱫᱚ, ᱥᱮ ᱪᱮᱫ ᱠᱟᱱᱟ ᱚᱱᱟ ᱨᱮᱱᱟᱜ ᱩᱫᱽᱫᱮᱥᱥᱚ ᱪᱮᱫ ᱠᱟᱱᱟ? ᱡᱮᱞᱮᱠᱟ ᱤᱥᱟᱹᱭ ᱦᱚᱲ ᱠᱚ, ᱡᱮᱞᱮᱠᱟ ᱤᱥᱟᱹᱭ ᱦᱚᱲᱟᱜ, ᱢᱮᱱᱫᱚ ᱠᱷᱨᱤᱥᱴᱟᱱ ᱠᱚᱣᱟᱜ ᱫᱚ ᱢᱤᱫᱴᱮᱱ ᱡᱤᱥᱩ ᱢᱟᱹᱥᱤ ᱠᱟᱱᱟ ᱢᱮᱱᱛᱮ ᱵᱚᱞᱮ ᱩᱱᱠᱩ ᱢᱤᱫᱴᱮᱱ ᱢᱟᱨᱟᱝ ᱫᱤᱱ, ᱩᱱᱤ ᱧᱩᱛᱩᱢ ᱛᱮ ᱦᱟᱯᱮ, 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 ᱦᱟᱯᱮ᱾ ᱩᱱᱤᱭᱟᱜ ᱫᱚ ᱟᱞᱚᱢ ᱜᱩᱱ ᱜᱟᱣᱟ ᱤᱧ ᱥᱟᱢᱱᱟ ᱨᱮᱫᱚ᱾ ᱪᱮᱫᱟᱜ? ᱟᱫᱚ ᱩᱱᱤᱭᱟᱜ ᱤᱧ ᱥᱟᱢᱱᱟ ᱨᱮᱢ ᱜᱩᱱ ᱜᱟᱣᱟ᱾ ᱟᱸᱡᱚᱢ, ᱩᱱᱤ ᱟᱵᱚ ᱥᱚᱢᱟᱡᱽ ᱮ ᱮᱢ ᱠᱟᱜ ᱵᱚᱱᱟ, ᱥᱚᱢᱟᱡᱽ ᱞᱟᱹᱜᱤᱫ ᱪᱮᱫ ᱮ ᱮᱢ ᱠᱟᱜ ᱵᱚᱱᱟ? ᱵᱟᱝ, ᱚᱱᱟ ᱜᱮᱛᱚ ᱵᱟᱲᱟᱭ ᱥᱟᱱᱟᱭᱮᱫᱤᱧ ᱠᱟᱱ ᱤᱧ ᱫᱚ᱾ ᱦᱟᱯᱮ, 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 ᱤᱧ ᱤᱧᱟᱹᱜ ᱠᱟᱛᱷᱟ ᱟᱸᱡᱚᱢ ᱞᱮᱢ᱾ ᱟᱪᱪᱷᱟ, ᱡᱤᱥᱩ ᱢᱟᱹᱥᱤ ᱟᱵᱚ ᱪᱮᱫ ᱥᱟᱸᱫᱮᱥ ᱮ ᱮᱢ ᱠᱟᱜ ᱵᱚᱱᱟ ᱥᱮ ᱪᱮᱫ ᱟᱵᱚ ᱥᱚᱢᱟᱡᱽ ᱨᱮ ᱪᱮᱫ ᱚᱱᱩᱫᱟᱱ ᱢᱮᱱᱟᱜ ᱛᱟᱭᱟ ᱩᱱᱤᱭᱟᱜ? ᱪᱮᱫ ᱚᱱᱩᱫᱟᱱ ᱢᱮᱱᱟᱜ ᱛᱟᱭᱟ ᱩᱱᱤᱭᱟᱜ? ᱟᱸᱡᱚᱢ ᱢᱮ, ᱚᱱᱟ ᱨᱮᱱᱟᱜ ᱡᱚᱵᱟᱵ ᱤᱢᱟᱹᱧ ᱢᱮ᱾ ᱚᱱᱩᱫᱟᱱ ᱨᱮᱱᱟᱜ ᱠᱟᱛᱷᱟ ᱫᱚ ᱱᱚᱣᱟ ᱠᱟᱱ ᱜᱮᱭᱟ ᱡᱮ ᱤᱧᱤᱧ ᱠᱩᱞᱤ ᱠᱮᱫ ᱢᱮᱭᱟ, ᱵᱚᱞᱮ ᱟᱢᱤᱧ ᱠᱩᱞᱤ ᱟᱠᱟᱫ ᱢᱮᱭᱟ, ᱚᱱᱟ ᱠᱟᱛᱷᱟ ᱫᱚ ᱟᱢᱮᱢ ᱞᱟᱹᱭᱟᱹᱧᱟ ᱛᱚ᱾ ᱡᱮᱞᱮᱠᱟᱧ ᱢᱮᱱᱫᱟ, ᱟᱢ ᱢᱮᱱᱫᱟ ᱛᱚ, ᱟᱢ ᱜᱩᱱ ᱜᱟᱱᱟᱣ ᱫᱟ, ᱟᱢ ᱜᱩᱱ ᱜᱟᱣ ᱫᱟ ᱛᱚ ᱩᱱᱤᱭᱟᱜ᱾ ᱜᱩᱱ ᱜᱟᱱᱟᱣ ᱢᱮ, ᱴᱷᱤᱠ ᱜᱮᱭᱟ᱾ ᱟᱪᱪᱷᱟ, ᱤᱧ ᱢᱤᱫᱴᱮᱱ ᱥᱚᱢᱟᱡᱽ ᱨᱮᱧ ᱠᱩᱞᱤᱭᱮᱫ ᱢᱮᱭᱟ, ᱟᱵᱚ ᱥᱚᱢᱟᱡᱽ ᱞᱟᱹᱜᱤᱫ ᱛᱮ ᱪᱮᱫ ᱮ ᱮᱢ ᱟᱠᱟᱫ ᱵᱚᱱᱟ ᱩᱱᱤ? ᱥᱚᱢᱟᱡᱽ ᱞᱟᱹᱜᱤᱫ ᱛᱮ ᱪᱮᱫ ᱤᱭᱟᱹ ᱦᱮᱱᱟᱜ ᱛᱟᱭᱟ? ᱩᱱᱤ ᱫᱚ ᱥᱚᱢᱟᱡᱽ ᱞᱟᱹᱜᱤᱫ ᱫᱚ ᱵᱟᱭ, ᱩᱱᱤ ᱫᱚ ᱥᱚᱢᱟᱡᱽ ᱞᱟᱹᱜᱤᱫ ᱫᱚ ᱵᱟᱭ ᱦᱮᱡ ᱟᱠᱟᱱᱟ᱾ ᱪᱮᱫ ᱞᱟᱹᱜᱤᱫ ᱛᱚᱵᱮ? ᱩᱱᱤ ᱫᱚ ᱫᱷᱚᱨᱚᱢ ᱞᱟᱹᱜᱤᱫ ᱫᱚ ᱵᱟᱭ ᱦᱮᱡ ᱟᱠᱟᱱᱟ᱾ ᱪᱮᱫ ᱞᱟᱹᱜᱤᱫ ᱛᱚᱵᱮ? ᱢᱤᱫᱴᱮᱱ ᱩᱱᱤ ᱯᱟᱯ ᱢᱟᱱᱣᱟ ᱩᱫᱷᱟᱹᱨ ᱠᱚ ᱞᱟᱹᱜᱤᱫ, ᱯᱟᱯ ᱢᱟᱱᱣᱟ ᱩᱫᱷᱟᱹᱨ ᱠᱚ ᱞᱟᱹᱜᱤᱫ ᱟᱨ ᱥᱟᱹᱨᱤᱭᱟᱜ ᱦᱚᱨ ᱩᱫᱩᱜ ᱠᱚ ᱞᱟᱹᱜᱤᱫ ᱮ ᱦᱮᱡ ᱞᱮᱱᱟ᱾ ᱦᱮᱸ, ᱦᱮᱸ᱾ ᱛᱚᱵᱮ ᱩᱱᱤ ᱫᱚ ᱦᱮᱡ ᱞᱮᱱᱟ ᱢᱤᱫᱴᱮᱱ ᱥᱚᱢᱟᱡᱽ ᱵᱟᱹᱲᱤᱡ ᱞᱟᱹᱜᱤᱫ, ᱦᱮᱸ? ᱥᱚᱢᱟᱡᱽ ᱵᱟᱹᱲᱤᱡ ᱞᱟᱹᱜᱤᱫ ᱫᱚ ᱵᱟᱭ ᱦᱮᱡ ᱞᱮᱱᱟ ᱩᱱᱤ ᱫᱚ᱾ ᱠᱟᱛᱷᱟ ᱟᱸᱡᱚᱢ ᱞᱮᱢ, ᱥᱚᱢᱟᱡᱽ ᱠᱟᱱ ᱜᱮᱭᱟ᱾ ᱠᱟᱛᱷᱟ ᱟᱸᱡᱚᱢ ᱞᱮᱢ᱾ ᱥᱚᱢᱟᱡᱽ ᱵᱟᱹᱲᱤᱡ ᱞᱟᱹᱜᱤᱫ ᱛᱚ? ᱵᱟᱝ, ᱟᱢ ᱱᱚᱣᱟᱧ ᱠᱩᱞᱤ ᱠᱮᱫ ᱢᱮᱭᱟ, ᱟᱢ ᱪᱮᱫᱟᱜ ᱮᱢ ᱢᱟᱱᱟᱣ ᱮᱫᱟ? ᱚᱱᱟᱧ ᱠᱩᱞᱤ ᱠᱮᱫ ᱢᱮᱭᱟ, ᱚᱱᱟ ᱨᱮᱱᱟᱜ ᱡᱚᱵᱟᱵ ᱦᱚᱸ ᱵᱟᱢ ᱮᱢ ᱨᱩᱣᱟᱹᱲ ᱫᱟᱲᱮᱭᱟᱫᱤᱧᱟ᱾ ᱟᱢ ᱟᱸᱫᱷᱟ ᱯᱟᱹᱛᱭᱟᱹᱣ ᱨᱮᱜᱮ ᱢᱮᱱᱟᱢ ᱱᱤᱛ ᱦᱚᱸ ᱛᱚᱵᱮ᱾ ᱚᱠᱟᱴᱟᱜ ᱟᱸᱫᱷᱟ ᱯᱟᱹᱛᱭᱟᱹᱣ ᱨᱮ ᱢᱮᱱᱟᱹᱧᱟ? ᱟᱢ ᱫᱚ ᱵᱟᱹᱱᱩᱜ ᱟᱸᱫᱷᱟ ᱯᱟᱹᱛᱭᱟᱹᱣ ᱫᱚ᱾ ᱟᱢ ᱵᱟᱢ ᱟᱸᱡᱚᱢ ᱢᱮ, ᱟᱢ ᱵᱟᱢ ᱵᱟᱲᱟᱭᱟ ᱚᱱᱟ ᱨᱮᱱᱟᱜ ᱪᱮᱫ ᱦᱚᱸ᱾ ᱤᱧᱟᱹᱜ ᱟᱸᱡᱚᱢ ᱢᱮ, ᱛᱤᱱᱟᱹᱜ ᱦᱟᱹᱵᱤᱡ ᱤᱧ ᱵᱟᱲᱟᱭᱟ ᱚᱱᱟᱧ ᱞᱟᱹᱭᱟᱢ ᱠᱟᱱᱟ, ᱴᱷᱤᱠ ᱜᱮᱭᱟ? ᱥᱮᱫᱟᱭ ᱠᱷᱚᱱ ᱤᱧ ᱧᱮᱞ ᱟᱹᱜᱩᱭᱮᱫᱟ, ᱟᱸᱫᱷᱟ ᱯᱟᱹᱛᱭᱟᱹᱣ ᱪᱮᱫ ᱢᱚᱛᱞᱚᱵ ᱱᱤᱭᱟᱹ ᱫᱚ? ᱤᱧ ᱚᱱᱟᱧ ᱞᱟᱹᱭᱟᱫ ᱢᱮᱭᱟ, ᱵᱚᱞᱮ ᱛᱤᱞᱠᱟ ᱢᱟᱹᱡᱷᱤ ᱚᱠᱚᱭ ᱠᱟᱱᱟ ᱟᱵᱚᱨᱮᱱ? ᱵᱤᱨᱥᱟ ᱢᱩᱱᱰᱟ ᱚᱠᱚᱭ ᱠᱟᱱᱟ ᱟᱵᱚᱨᱮᱱ? ᱟᱯᱮ ᱚᱱᱟ ᱠᱟᱛᱷᱟ ᱞᱟᱹᱭ ᱢᱮ᱾ ᱦᱮᱸ, ᱩᱱᱤ ᱵᱤᱨᱥᱟ ᱢᱩᱱᱰᱟ ᱫᱚ ᱢᱤᱫᱴᱮᱱ ᱥᱟᱫᱷᱟᱨᱚᱱ ᱦᱚᱲᱮ ᱛᱟᱦᱮᱸ ᱠᱟᱱᱟ᱾ ᱪᱤᱞᱤ? ᱥᱟᱫᱷᱟᱨᱚᱱ ᱦᱚᱲᱮ ᱛᱟᱦᱮᱸ ᱠᱟᱱᱟ ᱩᱱᱤ᱾ ᱪᱤᱠᱟ ᱥᱟᱫᱷᱟᱨᱚᱱ ᱦᱚᱲ ᱮᱱᱟ, ᱞᱟᱹᱭ ᱢᱮᱥᱮ? ᱦᱮᱸ, ᱥᱟᱫᱷᱟᱨᱚᱱ ᱦᱚᱲᱮ ᱛᱟᱦᱮᱸ ᱠᱟᱱᱟ᱾ ᱟᱨ ᱚᱱᱟ ᱦᱩᱞ ᱢᱟᱦᱟ ᱨᱮ ᱩᱱᱤ ᱟᱵᱚ ᱤᱭᱟᱹ ᱠᱚ ᱢᱟᱱᱣᱟ ᱤᱭᱟᱹ ᱵᱚᱱ ᱞᱟᱹᱜᱤᱫ ᱢᱟᱱᱮ ᱢᱚᱛᱞᱚᱵ ᱢᱤᱫᱴᱮᱱ ᱩᱱᱤ ᱡᱤᱛᱠᱟᱹᱨᱮ ᱦᱟᱛᱟᱣ ᱞᱮᱫᱟ, ᱮᱱᱛᱮᱫ ᱫᱤᱞ ᱫᱟᱲᱮᱭᱟᱱ ᱦᱚᱲᱮ ᱛᱟᱦᱮᱸ ᱠᱟᱱᱟ᱾ ᱚᱱᱟ ᱤᱭᱟᱹᱛᱮ ᱩᱱᱤ ᱵᱚᱱ ᱜᱟᱱᱟᱣ ᱢᱟᱱᱟᱣ ᱤᱫᱤ ᱠᱟᱱᱟ᱾ ᱟᱯᱮ ᱪᱮᱫᱟᱜ ᱛᱚᱵᱮ ᱩᱱᱠᱩ ᱵᱟᱹᱲᱤᱡᱟᱜ ᱠᱷᱚᱱ ᱵᱟᱧᱪᱟᱣ ᱟᱠᱟᱫ ᱵᱚᱱᱟ᱾ ᱩᱱᱠᱩ ᱠᱚᱣᱟᱜ ᱪᱮᱫᱟᱜ ᱵᱟᱯᱮ ᱫᱮᱵᱟ ᱥᱮᱵᱟᱭᱮᱫᱟ? ᱩᱱᱠᱩ ᱪᱮᱫᱟᱜ ᱯᱮ ᱧᱩᱛᱩᱢ ᱧᱩᱢᱮᱫ ᱠᱚᱣᱟ? ᱩᱱᱤ ᱫᱚ ᱵᱷᱟᱜᱽᱣᱟᱱ ᱢᱮᱱᱛᱮ ᱫᱚ ᱵᱟᱭ ᱢᱟᱱᱟᱜᱼᱟ᱾ ᱵᱟᱭ ᱢᱟᱱᱟᱣᱟ, ᱴᱷᱤᱠ ᱜᱮᱭᱟ, ᱴᱷᱤᱠ ᱜᱮᱭᱟ᱾ ᱟᱫᱚ ᱢᱟᱱ ᱥᱚᱱᱢᱟᱱ ᱩᱱᱤ ᱫᱚ ᱵᱷᱟᱜᱽᱣᱟᱱ ᱢᱮᱱᱛᱮ ᱫᱚ ᱵᱟᱭ ᱢᱟᱱᱟᱣᱟ᱾ ᱩᱱᱤ ᱟᱸᱡᱚᱢ ᱢᱮ, ᱥᱤᱫᱟᱹ ᱟᱨ ᱵᱤᱨᱥᱟ ᱢᱩᱱᱰᱟ ᱪᱮᱫ ᱞᱮᱠᱟ ᱩᱱᱠᱤᱱ, ᱵᱤᱨᱥᱟ ᱢᱩᱱᱰᱟ, ᱥᱤᱫᱟᱹ ᱠᱟᱹᱱᱦᱩ, ᱩᱱᱠᱩ ᱫᱚ ᱢᱤᱫᱴᱮᱱ ᱥᱟᱫᱷᱟᱨᱚᱱ ᱦᱚᱲ ᱠᱚ ᱛᱟᱦᱮᱸ ᱠᱟᱱᱟ᱾ ᱟᱨ ᱤᱝᱨᱮᱡᱽ ᱠᱚᱣᱟᱜ ᱞᱟᱹᱲᱦᱟᱹᱭ ᱨᱮ ᱩᱱᱠᱩ ᱫᱚᱠᱚ ᱡᱤᱛᱠᱟᱹᱨ ᱞᱮᱱᱟ, ᱩᱱᱠᱩ ᱦᱚᱛᱮ ᱛᱮ ᱟᱹᱭᱩᱨ ᱤᱭᱟᱹ ᱦᱩᱭ ᱞᱮᱱᱟ᱾ ᱛᱚ ᱩᱱᱤ ᱜᱮ ᱟᱢ ᱵᱷᱟᱜᱽᱣᱟᱱ ᱮᱢ ᱢᱟᱱᱟᱣᱮᱭᱟ, ᱚᱱᱟ ᱫᱚ ᱵᱟᱝ ᱠᱟᱱᱟ ᱛᱚ᱾ ᱛᱮᱦᱮᱧ ᱤᱧ ᱢᱟᱱᱟᱣ ᱠᱟᱱᱟ, ᱦᱟᱯᱮ, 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 ᱦᱟᱯᱮ᱾ ᱩᱱᱤᱭᱟᱜ ᱪᱮᱫ ᱫᱮᱱ ᱦᱮᱱᱟᱜ ᱛᱟᱭᱟ? ᱟᱸᱡᱚᱢ ᱢᱮ, ᱤᱧ ᱛᱮᱦᱮᱧ ᱤᱧ ᱦᱮᱞᱳ᱾ ᱦᱮᱸ, ᱨᱚᱲ ᱢᱮ᱾ ᱡᱤᱵᱚᱱ ᱱᱤᱨᱟᱹᱭ ᱱᱟᱯᱟᱭ ᱞᱟᱹᱜᱤᱫ, ᱟᱸᱡᱚᱢ ᱢᱮ, ᱡᱤᱵᱚᱱ ᱱᱤᱨᱟᱹᱭ ᱱᱟᱯᱟᱭ ᱞᱟᱹᱜᱤᱫ ᱩᱱᱤ ᱫᱚ ᱞᱟᱹᱲᱦᱟᱹᱭ ᱨᱮ ᱡᱤᱛᱠᱟᱹᱨ ᱠᱟᱱᱟᱭ, ᱚᱱᱟ ᱠᱟᱛᱷᱟᱧ ᱢᱮᱱᱫᱟ᱾ ᱩᱱᱤ ᱢᱟᱱᱟᱣ ᱨᱮᱱᱟᱜ ᱡᱟᱹᱨᱩᱲ ᱫᱚ ᱢᱮᱱᱟᱜ ᱜᱮᱭᱟ, ᱤᱧ ᱦᱚᱸ ᱵᱟᱹᱧ ᱢᱮᱱᱫᱟ ᱵᱟᱝ ᱫᱚ᱾ ᱢᱮᱱᱠᱷᱟᱱ ᱛᱮᱦᱮᱧ ᱢᱟᱨᱟᱝ ᱵᱩᱨᱩ, ᱢᱟᱨᱟᱝ ᱵᱩᱨᱩ ᱫᱚ ᱚᱠᱚᱭ ᱠᱟᱱᱟ? ᱢᱟᱨᱟᱝ ᱵᱩᱨᱩ ᱢᱚᱛᱞᱚᱵ ᱢᱟᱨᱟᱝ ᱵᱩᱨᱩ, ᱟᱵᱚ ᱥᱮᱫᱟᱭ ᱢᱟᱨᱟᱝ ᱵᱩᱨᱩ ᱪᱮᱫ ᱢᱟᱨᱟᱝ ᱯᱟᱦᱟᱲ᱾ ᱱᱤᱭᱟᱹ ᱨᱮᱜᱮ ᱪᱮᱫ ᱤᱧ ᱞᱟᱹᱭᱟᱫ ᱢᱮᱭᱟ? ᱟᱵᱚᱣᱟᱜ ᱫᱚ ᱪᱮᱫ ᱤᱭᱟᱹ, ᱦᱮᱸ ᱛᱚ, ᱢᱟᱨᱟᱝ ᱵᱩᱨᱩ, ᱦᱟᱯᱮ, ᱦᱟᱯᱮ, ᱟᱸᱡᱚᱢ, ᱦᱟᱯᱮ, ᱟᱸᱡᱚᱢ ᱞᱮᱢ, ᱟᱸᱡᱚᱢ ᱞᱮᱢ, ᱤᱧᱟᱹᱜ ᱠᱟᱛᱷᱟ ᱟᱸᱡᱚᱢ ᱢᱮ, ᱤᱥᱠᱮ ᱵᱟᱫ ᱨᱚᱲ ᱢᱮ᱾ ᱢᱟᱨᱟᱝ ᱵᱩᱨᱩ ᱚᱠᱚᱭ ᱢᱮᱛᱟ ᱠᱚᱣᱟ? ᱥᱮᱫᱟᱭ ᱠᱷᱚᱱ ᱟᱵᱚᱨᱮᱱ ᱵᱟᱵᱟ ᱦᱟᱲᱟᱢ, ᱴᱷᱤᱠ ᱜᱮᱭᱟ? ᱩᱱ ᱡᱚᱠᱷᱮᱡ ᱟᱵᱚ ᱠᱚᱣᱟᱜ ᱤᱭᱟᱹ, ᱱᱟᱣᱟ ᱫᱚ ᱯᱮᱱᱴ ᱫᱚᱵᱚᱱ ᱦᱚᱨᱚᱜ ᱮᱫ ᱛᱟᱦᱮᱸᱫ, ᱵᱟᱝ ᱫᱚ ᱪᱮᱫ ᱵᱚᱱ ᱦᱚᱨᱚᱜ ᱮᱫ ᱛᱟᱦᱮᱸᱫ, ᱪᱮᱫ ᱜᱮᱵᱚᱱ ᱦᱚᱨᱚᱜ ᱮᱫ ᱛᱟᱦᱮᱸᱫ᱾ ᱟᱢ ᱵᱟᱰᱟᱭ ᱜᱮᱭᱟᱢ, ᱞᱟᱦᱟᱛᱮᱢ ᱵᱷᱟᱜᱽᱣᱟᱜ ᱠᱟᱱ ᱛᱟᱦᱮᱸᱜᱼᱟ, ᱵᱟᱝ ᱵᱷᱟᱜᱽᱣᱟᱜ ᱠᱟᱱ ᱛᱟᱦᱮᱸᱜᱼᱟ? ᱤᱧ ᱞᱟᱹᱴᱩ ᱫᱤᱭᱩᱧ ᱧᱮᱞ ᱠᱟᱜ ᱠᱚᱣᱟ, ᱤᱧ ᱞᱟᱹᱴᱩ ᱵᱟᱭ ᱵᱷᱟᱜᱽᱣᱟᱜ ᱠᱟᱱ ᱛᱟᱦᱮᱸᱜᱼᱟ, ᱡᱟᱦᱟᱸ ᱛᱤᱱᱟᱹᱜ ᱤᱧᱟᱹᱜ ᱥᱩᱡᱽ ᱵᱩᱡᱽ ᱨᱮ ᱢᱮᱱᱟᱜ᱾ ᱥᱮᱫᱟᱭ ᱠᱷᱚᱱ ᱟᱵᱚ ᱠᱚ ᱢᱮᱛᱟᱜᱼᱟ ᱢᱟᱨᱟᱝ ᱵᱩᱨᱩ, ᱦᱟᱱᱮ ᱧᱮᱞᱚᱜ ᱠᱟᱱ ᱢᱟᱨᱟᱝ ᱵᱩᱨᱩ᱾ ᱟᱫᱚ ᱚᱱᱟᱜᱮ ᱟᱵᱚᱨᱮᱱ ᱫᱮᱵᱤ ᱫᱮᱣᱛᱟ ᱥᱮ ᱡᱚᱞ ᱡᱚᱝᱜᱚᱞ ᱡᱚᱢᱤᱱ, ᱴᱷᱤᱠ? ᱚᱱᱟ ᱠᱟᱱ ᱜᱮᱭᱟ ᱟᱵᱚᱣᱟᱜ ᱫᱮᱵᱤ ᱫᱮᱣᱛᱟ᱾ ᱚᱱᱟ ᱜᱮᱵᱚᱱ ᱯᱩᱡᱟᱹᱣᱟ ᱟᱵᱚ ᱫᱚ᱾ ᱚᱠᱟ ᱫᱚ ᱵᱟᱢ ᱵᱩᱡᱷᱟᱹᱣᱟ ᱛᱚᱵᱮ? ᱛᱚᱵᱮ ᱪᱮᱫ ᱞᱟᱹᱜᱤᱫ ᱵᱚᱱ ᱯᱩᱡᱟᱹᱣᱟ? ᱡᱟᱦᱟᱸ ᱢᱤᱫᱴᱮᱱ ᱢᱟᱨᱟᱝ, ᱟᱸᱡᱚᱢ ᱢᱮ᱾ ᱢᱟᱹᱡᱷᱤ ᱛᱷᱟᱱ ᱪᱮᱫ ᱞᱟᱹᱜᱤᱫ ᱢᱮᱱᱟᱜ? ᱛᱚ ᱢᱟᱹᱡᱷᱤ ᱛᱷᱟᱱ, ᱡᱟᱦᱮᱨ ᱛᱷᱟᱱ ᱪᱮᱫ ᱞᱟᱹᱜᱤᱫ ᱢᱮᱱᱟᱜ? ᱚᱱᱟ ᱫᱚ ᱟᱢ ᱞᱟᱹᱭᱟᱹᱧ ᱢᱮ, ᱵᱚᱞᱮ ᱚᱠᱟᱴᱟᱜ ᱢᱟᱨᱟᱝ ᱵᱩᱨᱩ ᱠᱟᱱᱟ ᱢᱮᱱᱛᱮ, ᱟᱢ ᱚᱱᱟ ᱜᱮ ᱟᱢ ᱫᱚ ᱦᱚᱲ ᱫᱚ ᱵᱟᱝ ᱠᱟᱱᱟᱢ? ᱤᱧ ᱦᱚᱲ ᱠᱟᱱ ᱜᱤᱭᱟᱹᱧ᱾ ᱛᱚᱵᱮ ᱟᱢᱟᱜ ᱤᱛᱤᱦᱟᱥ ᱪᱮᱫᱟᱜ ᱵᱟᱢ ᱵᱟᱲᱟᱭ ᱠᱟᱱᱟ ᱛᱚᱵᱮ? ᱵᱟᱝ, ᱵᱟᱝ, ᱤᱛᱤᱦᱟᱥ ᱨᱮᱱᱟᱜ ᱠᱟᱛᱷᱟ ᱫᱚ ᱱᱚᱣᱟ ᱠᱟᱱ ᱜᱮᱭᱟ ᱡᱮ ᱟᱸᱡᱚᱢ ᱢᱮ, ᱤᱛᱤᱦᱟᱥ ᱤᱧ ᱯᱟᱲᱦᱟᱣ, ᱟᱸᱡᱚᱢ ᱢᱮ, ᱟᱢ ᱤᱛᱤᱦᱟᱥ ᱪᱮᱫᱟᱜ ᱵᱟᱢ ᱵᱟᱲᱟᱭᱟ ᱛᱚᱵᱮ? ᱚᱱᱟ ᱫᱚ ᱟᱵᱚᱣᱟᱜ ᱢᱤᱫᱴᱮᱱ ᱤᱭᱟᱹ ᱠᱟᱱᱟ, ᱦᱮᱸ, ᱴᱷᱤᱠ ᱜᱮᱭᱟ? ᱛᱚ ᱩᱱᱠᱩ ᱦᱚᱛᱮᱡ ᱛᱮ ᱟᱵᱚ ᱵᱚᱱ ᱪᱮᱫ ᱢᱤᱫᱴᱮᱱ ᱤᱭᱟᱹ ᱠᱟᱱᱟ? ᱪᱮᱫ ᱤᱭᱟᱹ ᱠᱟᱱᱟ? ᱵᱟᱝ, ᱟᱢ ᱚᱠᱟᱴᱟᱜ ᱫᱚᱢ ᱢᱮᱱ ᱠᱮᱫᱟ, ᱵᱤᱨ ᱵᱤᱨᱥᱟ ᱢᱩᱱᱰᱟᱣᱟᱜ ᱠᱟᱛᱷᱟᱢ ᱢᱮᱱ ᱠᱮᱫᱟ, ᱡᱮᱞᱮᱠᱟ ᱵᱤᱨ ᱥᱤᱫᱩ ᱠᱟᱹᱱᱦᱩ ᱢᱮᱱᱟᱜ ᱠᱤᱱᱟ, ᱩᱱᱠᱤᱱ ᱢᱤᱫᱴᱮᱱ ᱫᱮᱥ ᱚᱱᱟ ᱦᱟᱯᱮ, ᱟᱯᱮ ᱟᱛᱳ ᱨᱮ ᱪᱮᱫᱟᱜ ᱢᱟᱹᱡᱷᱤ ᱛᱷᱟᱱ ᱢᱮᱱᱟᱜᱼᱟ? ᱪᱮᱫᱟᱜ ᱤᱭᱟᱹ ᱟᱛᱳ ᱨᱮ ᱛᱟᱞᱟ ᱨᱮ ᱪᱮᱫᱟᱜ ᱢᱟᱹᱡᱷᱤ ᱛᱷᱟᱱ ᱛᱟᱦᱮᱱ ᱠᱟᱱᱟ? ᱱᱤᱭᱟᱹ ᱞᱟᱦᱟ ᱞᱟᱹᱭ ᱢᱮ᱾ ᱪᱮᱫᱟᱜ ᱢᱟᱹᱡᱷᱤ ᱛᱷᱟᱱ ᱢᱮᱱᱟᱜᱼᱟ? ᱦᱳᱭ, ᱦᱳᱭ, ᱪᱮᱫᱟᱜ ᱛᱟᱦᱮᱱ ᱠᱟᱱᱟ? ᱚᱱᱟ ᱫᱚ ᱟᱢ ᱞᱟᱹᱭ ᱢᱮ, ᱚᱱᱟ ᱫᱚ ᱟᱢ ᱞᱟᱹᱭ ᱢᱮ, ᱚᱱᱟ ᱫᱚ ᱠᱩᱞᱤᱭᱮᱫ ᱢᱮᱭᱟ, ᱚᱱᱟ ᱟᱢᱤᱧ ᱠᱩᱞᱤᱭᱮᱫ ᱢᱮᱭᱟ, ᱟᱢ ᱡᱮ ᱢᱤᱫᱴᱮᱱ ᱯᱟᱦᱟᱲ ᱨᱮᱱ ᱢᱤᱫᱴᱮᱱ ᱵᱮᱦᱟᱥᱟ ᱟᱞᱚᱢ ᱵᱮᱦᱟᱥᱟ ᱤᱧ ᱴᱷᱮᱱ ᱫᱚ, ᱵᱮᱦᱟᱥᱟ ᱟᱞᱚᱢ ᱵᱮᱦᱟᱥᱟ᱾ ᱟᱞᱚᱢ ᱵᱮᱦᱟᱥᱟ, ᱟᱞᱚᱢ ᱵᱮᱦᱟᱥᱟ᱾ ᱤᱧ ᱴᱷᱮᱱ ᱟᱞᱚᱢ ᱵᱮᱦᱟᱥᱟ᱾ ᱞᱟᱦᱟ ᱨᱮ ᱠᱩᱞᱤᱭᱮᱢᱟ, ᱪᱮᱫᱟᱜ ᱵᱚᱱ ᱢᱟᱹᱡᱷᱤ ᱛᱷᱟᱱᱚᱜ ᱠᱟᱱᱟ? ᱦᱚᱞᱟ ᱢᱟᱫᱷᱮᱨ ᱪᱮᱫ ᱵᱚᱞᱮᱢ ᱵᱩᱡᱷᱟᱹᱣ ᱠᱮᱫᱟ ᱵᱚᱞᱮ? ᱵᱟᱝ, ᱚᱱᱟ ᱨᱮᱱᱟᱜ ᱠᱟᱛᱷᱟ ᱫᱚ ᱵᱟᱝ ᱠᱟᱱᱟ᱾ ᱦᱚᱞᱟ ᱢᱟᱫᱷᱮᱨ ᱤᱧ ᱟᱫᱚ ᱚᱱᱟ ᱡᱚᱧ ᱠᱩᱞᱤᱭᱮᱫ ᱢᱮ, ᱚᱱᱟ ᱵᱟᱢ ᱞᱟᱹᱭ ᱫᱟᱲᱮᱭᱟᱜ ᱠᱟᱱᱟ᱾ ᱠᱩᱞᱤᱭᱮᱫ ᱢᱮᱭᱟ᱾ ᱟᱨᱮ ᱤᱧ ᱫᱚ ᱚᱱᱟ ᱵᱟᱨᱮ ᱛᱮᱫᱚ ᱵᱟᱹᱧ ᱵᱟᱲᱟᱭᱟ, ᱚᱱᱟᱛᱮ ᱟᱢᱤᱧ ᱠᱩᱞᱤᱭᱮᱫ ᱢᱮᱭᱟ᱾ ᱤᱧ ᱠᱩᱞᱤ ᱢᱮᱭᱟ᱾ ᱵᱟᱝ, ᱟᱢ ᱥᱟᱣᱟᱞ ᱤᱧ ᱢᱮ᱾ ᱟᱵᱚ ᱮᱱᱟᱱ ᱠᱷᱚᱡ ᱢᱮᱛᱟᱜ ᱢᱮᱭᱟ, ᱵᱚᱞᱮ ᱮᱱᱟᱱ ᱠᱷᱚᱡ ᱞᱟᱹᱭᱟᱫ ᱢᱮᱜᱮᱭᱟ, ᱵᱚᱞᱮ ᱟᱵᱚᱣᱟᱜ ᱵᱚᱸᱜᱟ ᱵᱩᱨᱩ ᱫᱚ ᱱᱤᱭᱟᱹ ᱡᱟᱦᱮᱨ ᱛᱷᱟᱱ, ᱤᱭᱟᱹ, ᱢᱟᱹᱡᱷᱤ ᱛᱷᱟᱱ, ᱡᱟᱦᱮᱨ ᱛᱷᱟᱱ ᱠᱟᱱ ᱛᱟᱵᱚᱱᱟ᱾ ᱟᱢ ᱫᱚ ᱦᱟᱱᱟ ᱱᱤᱭᱟᱹ ᱪᱮᱫ ᱥᱟᱣᱟᱞ ᱨᱮᱱᱟᱜ ᱠᱟᱱ ᱛᱟᱢᱟ? ᱥᱤᱫᱷᱟᱹ ᱥᱚᱨ ᱜᱚᱰ ᱤᱧ ᱞᱟᱹᱭᱟᱫ ᱢᱮᱭᱟ ᱞᱟᱦᱟ ᱨᱮᱜᱮ᱾ ᱛᱚ ᱩᱱᱤ ᱜᱮ ᱟᱢᱮ ᱵᱟᱧᱪᱟᱣ ᱢᱮᱭᱟ? ᱵᱟᱠᱷᱟᱡ ᱵᱟᱭ ᱵᱟᱧᱪᱟᱣ ᱤᱧᱟᱹ? ᱥᱮᱫᱟᱭ ᱠᱷᱚᱡ ᱠᱚ ᱵᱟᱧᱪᱟᱣ ᱟᱹᱜᱩ ᱠᱟᱫᱟ, ᱵᱟᱭ ᱵᱟᱧᱪᱟᱣ ᱤᱧᱟᱹ ᱩᱱᱤ ᱫᱚ? ᱪᱮᱫ ᱤᱭᱟᱹ ᱛᱟᱦᱮᱸ ᱠᱟᱱᱟ ᱩᱱᱤᱭᱟᱜ? ᱤᱱᱟᱹ ᱦᱚᱞᱟ ᱢᱟᱫᱷᱮᱨ ᱠᱤᱪᱨᱤᱡ ᱞᱟᱦᱟ ᱫᱚ ᱞᱟᱝᱴᱟ ᱜᱮᱢ ᱛᱟᱦᱮᱸ ᱠᱟᱱᱟ ᱟᱢ᱾ ᱞᱟᱦᱟᱛᱮ ᱟᱢ ᱞᱟᱹᱴᱩ ᱵᱟ, ᱟᱢ ᱞᱟᱹᱴᱩ ᱵᱟ ᱫᱚ ᱪᱮᱫ ᱠᱚ ᱪᱮᱠᱟᱭ ᱛᱟᱦᱮᱸᱜᱼᱟ? ᱪᱮᱫ ᱢᱮᱛᱟᱜᱼᱟ, ᱤᱭᱟᱹ, ᱯᱟᱞᱟᱴᱚᱜ ᱠᱟᱱ ᱛᱟᱦᱮᱸ, ᱦᱮᱸ, ᱵᱷᱟᱜᱽᱣᱟ ᱠᱚ ᱵᱷᱟᱜᱽᱣᱟᱜ ᱠᱟᱱ ᱛᱟᱦᱮᱸᱜᱼᱟ᱾ ᱦᱮᱸ? ᱩᱱᱠᱩᱣᱟᱜ ᱫᱚ ᱵᱟᱝ ᱧᱮᱞ ᱮᱫᱟ? ᱟᱯᱮ ᱚᱱᱛᱮ ᱚᱱᱟ ᱫᱚ ᱵᱟᱝ ᱠᱟᱱᱟ ᱡᱤ? ᱩᱱᱠᱩ ᱟᱢ ᱦᱟᱲᱟᱢ ᱵᱟ ᱛᱟᱠᱚ ᱵᱟᱢ ᱫᱤᱥᱟᱹᱭᱮᱫ ᱠᱚᱣᱟ, ᱟᱢ ᱦᱟᱲᱟᱢ ᱵᱟ ᱛᱟᱠᱚ ᱫᱚ ᱵᱷᱟᱜᱽᱣᱟ ᱠᱟᱛᱮ ᱠᱚ ᱛᱟᱦᱮᱱ ᱠᱟᱱ ᱛᱟᱦᱮᱸᱜᱼᱟ᱾ ᱦᱟᱯᱮ, ᱦᱟᱯᱮ, ᱟᱸᱡᱚᱢ ᱞᱮᱢ᱾ ᱦᱟᱯᱮ᱾ ᱛᱚᱵᱮ ᱱᱤᱛᱚᱜ ᱫᱚ ᱚᱱᱠᱟ ᱵᱟᱝ, ᱚᱱᱠᱟ ᱜᱮ ᱛᱟᱦᱮᱱ᱾ ᱦᱟᱯᱮ, ᱦᱟᱯᱮ, ᱟᱸᱡᱚᱢ ᱞᱮᱢ, ᱟᱸᱡᱚᱢ ᱞᱮᱢ᱾ ᱵᱷᱟᱜᱽᱣᱟ ᱠᱟᱛᱮ ᱛᱟᱦᱮᱸ ᱠᱟᱱ ᱛᱟᱦᱮᱸ, ᱩᱱᱤᱭᱟᱜ, ᱩᱱᱤ ᱟᱢᱟᱜ ᱦᱟᱥᱟ ᱵᱟᱧᱪᱟᱣ ᱠᱟᱛᱮ ᱵᱷᱟᱜᱽᱣᱟ ᱠᱟᱛᱮ ᱛᱟᱦᱮᱸ ᱠᱟᱱ ᱛᱟᱦᱮᱸᱜᱼᱟ, ᱚᱸᱰᱮ ᱵᱟᱢ ᱫᱷᱮᱭᱟᱱᱟᱜ ᱠᱟᱱᱟ ᱟᱢ ᱫᱚ᱾ ᱦᱮᱸ, ᱩᱱᱤᱭᱟᱜ ᱫᱷᱮᱭᱟᱱ ᱫᱚ ᱵᱟᱹᱱᱩᱜ ᱛᱟᱢᱟ ᱟᱢ ᱫᱚ᱾ ᱦᱟᱹᱱᱤ ᱮᱴᱟᱜ ᱦᱮᱡ ᱟᱠᱟᱱ, ᱩᱱᱤᱭᱟᱜ ᱫᱷᱮᱭᱟᱱ ᱢᱮᱱᱟᱜ ᱛᱟᱢᱟ᱾ ᱩᱱᱤ, ᱟᱸᱡᱚᱢ ᱢᱮ, ᱩᱱᱤ ᱫᱚ ᱢᱤᱫ ᱦᱚᱲ ᱢᱚᱛᱚᱡ ᱞᱟᱹᱜᱤᱫ ᱫᱚ ᱵᱟᱭ ᱦᱮᱡ ᱟᱠᱟᱱᱟ᱾ ᱟᱨᱮ, ᱢᱤᱫ ᱦᱚᱲ ᱪᱷᱳᱲ, ᱫᱚᱥᱨᱟ ᱦᱚᱲ, ᱤᱧ ᱫᱚ ᱢᱚᱛᱞᱚᱵ ᱫᱚ ᱵᱟᱝ ᱠᱟᱱᱟᱭ᱾ ᱚᱱᱟ ᱡᱳᱨ ᱠᱟᱛᱷᱟᱧ ᱥᱟᱣᱟᱞᱤᱧ ᱠᱚ, ᱚᱱᱟ ᱠᱩᱞᱤ, ᱟᱢ ᱞᱟᱹᱴᱩ ᱵᱟ ᱫᱚ ᱵᱟᱢ ᱢᱟᱱᱮ ᱛᱚ ᱵᱟᱢ ᱮᱢᱟᱭ ᱠᱟᱱᱟ᱾ ᱦᱟᱹᱱᱤ ᱮᱴᱟᱜ ᱦᱚᱲ ᱢᱟᱱᱮ ᱛᱚ ᱮᱢᱟᱭᱟ᱾ ᱠᱭᱟᱥᱟ ᱟᱫᱢᱤ ᱦᱮ ᱭᱟᱨ ᱛᱩᱢ ᱞᱳᱜ᱾ ᱟᱸᱡᱚᱢ ᱢᱮ, ᱤᱧ ᱚᱠᱟ ᱠᱟᱛᱷᱟᱧ ᱠᱩᱞᱤ ᱢᱮᱭᱟ, ᱚᱱᱟ ᱟᱸᱡᱚᱢ ᱢᱮ, ᱟᱸᱡᱚᱢ ᱢᱮ᱾ ᱟᱢ ᱞᱟᱹᱴᱩ ᱵᱟᱵᱟᱢ ᱢᱟᱱᱮ ᱛᱟᱢᱟᱭᱟ, ᱮᱴᱟᱜ ᱦᱚᱸ ᱢᱟᱱᱮ ᱛᱟᱢᱟᱭᱟ᱾ ᱚᱠᱚᱭ ᱟᱢ ᱱᱤᱭᱟᱹ ᱫᱷᱟᱹᱨᱛᱤ ᱨᱮ ᱟᱹᱜᱩ ᱟᱠᱟᱫ ᱢᱮ? ᱚᱱᱟ ᱫᱚ ᱢᱟᱨᱟᱝ ᱠᱟᱛᱷᱟ ᱠᱟᱱᱟ᱾ ᱟᱢ ᱞᱟᱹᱴᱩ ᱵᱟ ᱦᱚᱛᱮ ᱛᱮ ᱫᱷᱟᱹᱨᱛᱤ ᱨᱮᱢ ᱦᱮᱡ ᱟᱠᱟᱱᱟ᱾ ᱟᱸᱡᱚᱢ ᱢᱮ᱾ ᱟᱢ ᱞᱟᱹᱴᱩ ᱵᱟ ᱥᱚᱸᱜᱮ ᱡᱟᱦᱟᱱᱟᱜ ᱤᱥᱠᱤ ᱠᱤᱱ ᱞᱟᱲᱟᱣ ᱠᱮᱫᱟ, ᱛᱚᱵᱮ ᱚᱱᱟ ᱟᱢ ᱵᱟᱵᱟ ᱤᱭᱟᱹ ᱦᱮᱡ ᱮᱱᱟ, ᱟᱢ ᱵᱟᱵᱟ ᱦᱮᱡ ᱮᱱᱟ, ᱤᱥᱠᱤ ᱞᱟᱲᱟᱣ ᱠᱮᱫᱟ, ᱟᱢ ᱦᱮᱡ ᱮᱱᱟ᱾ ᱵᱟᱝ, ᱱᱤᱛᱚᱜ ᱟᱢ ᱵᱷᱟᱜᱽᱣᱟᱱ ᱢᱮᱱᱛᱮ ᱚᱠᱟᱴᱟᱜ ᱮᱢ ᱢᱟᱱᱟᱣ ᱮᱫᱟ ᱵᱚᱞᱮ, ᱚᱱᱟᱧ ᱠᱩᱞᱤᱭᱮᱫ ᱢᱮᱭᱟ᱾ ᱤᱧ ᱫᱚ ᱤᱱᱥᱟᱱᱤᱭᱚᱛ ᱤᱧ ᱢᱟᱱᱟᱣ ᱮᱫᱟ᱾ ᱥᱟᱹᱦᱤ ᱟᱨ ᱪᱮᱫ ᱠᱟᱱᱟ, ᱜᱟᱞᱟᱛ, ᱥᱟᱹᱦᱤ ᱟᱨ ᱪᱮᱫ ᱠᱟᱱᱟ, ᱟᱵᱚ ᱟᱹᱫᱤᱵᱟᱹᱥᱤ ᱵᱟᱨᱮᱛᱮᱧ ᱢᱟᱱᱟᱣ ᱮᱫᱟ, ᱡᱤᱛᱱᱟ ᱵᱷᱤ ᱟᱹᱫᱤᱵᱟᱹᱥᱤ, ᱡᱚᱞ ᱡᱚᱝᱜᱚᱞ, ᱱᱤᱭᱟᱹ ᱠᱚᱧ ᱢᱟᱱᱟᱣ ᱮᱫᱟ ᱤᱧ ᱫᱚ᱾ ᱟᱪᱪᱷᱟ᱾ ᱟᱸᱡᱚᱢ ᱢᱮ, ᱛᱟᱨᱠᱟ ᱠᱟᱱ ᱠᱷᱟᱱ ᱵᱟᱝ, ᱦᱟᱱᱛᱮ ᱱᱚᱛᱮ ᱦᱚᱸ ᱡᱚᱛᱚ ᱵᱟᱱᱟᱨ ᱥᱮᱫ ᱛᱩᱞᱟᱹ ᱦᱩᱭᱩᱜᱼᱟ, ᱵᱩᱡᱷᱟᱹᱣ? ᱟᱹᱫᱤᱵᱟᱹᱥᱤ ᱠᱟᱱᱟᱢ, ᱟᱹᱫᱤᱵᱟᱹᱥᱤ ᱞᱮᱠᱷᱟ ᱛᱟᱦᱮᱱ ᱢᱮ᱾ ᱠᱟᱹᱢᱤ ᱢᱟᱨᱟᱝ ᱟᱞᱚᱢ ᱵᱮᱱᱟᱣᱟ᱾ ᱚᱱᱟ ᱢᱟᱧ ᱢᱮᱱᱮᱫ ᱠᱟᱱ ᱜᱮᱭᱟ, ᱟᱸᱡᱚᱢ ᱢᱮ, ᱱᱚᱛᱮ ᱤᱧᱟᱹᱜ ᱠᱟᱛᱷᱟ ᱟᱸᱡᱚᱢ ᱢᱮ, ᱡᱮᱦᱮᱛᱩ ᱤᱧᱤᱧ ᱠᱩᱞᱤ ᱠᱮᱫ ᱢᱮᱭᱟ, ᱚᱱᱟ ᱨᱮᱱᱟᱜ ᱟᱢ ᱪᱮᱫᱟᱜ ᱤᱱᱟᱹᱜ ᱫᱚ ᱜᱚᱨᱚᱵᱽ ᱨᱮᱱᱟᱜ ᱢᱮᱱᱟᱜ ᱛᱟᱢᱟ?